ᱫᱚ ᱛᱮᱦᱮᱧ 30 ᱛᱟᱹᱨᱤᱠᱷ ᱦᱩᱭᱩᱜ ᱠᱟᱱ ᱛᱟᱵᱚᱱᱟ᱾ ᱟᱫᱚ ᱱᱚᱣᱟ ᱱᱤᱛᱚᱜ ᱵᱚᱱ ᱮᱦᱚᱵᱟ ᱞᱚᱜᱚᱱ ᱥᱟᱺᱦᱤᱡ ᱜᱮ᱾ ᱱᱚᱣᱟ ᱨᱮ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱢᱟᱱᱚᱛ ᱡᱚᱦᱟᱨ ᱟᱨ ᱥᱟᱹᱜᱩᱱ ᱟᱛᱟᱝ ᱫᱟᱨᱟᱢ ᱤᱧ ᱪᱟᱞ ᱟᱯᱮ ᱠᱟᱱᱟ᱾ ᱥᱟᱱᱟᱢ ᱠᱚ ᱡᱟᱹᱱᱤᱡ ᱯᱮ ᱱᱟᱯᱟᱭ ᱜᱮ ᱛᱟᱵᱚᱱᱟ ᱟᱨ ᱱᱟᱯᱟᱭ ᱛᱮᱜᱮ ᱟᱵᱚᱣᱟᱜ ᱟᱠᱷᱲᱟ ᱵᱚᱱ ᱪᱟᱞᱟᱣᱟ, ᱱᱚᱣᱟ ᱜᱮ ᱟᱸᱥ ᱫᱚ᱾ ᱛᱟᱦᱚᱞᱮ ᱱᱤᱛᱚᱜ ᱫᱚ ᱮᱛᱚᱦᱚᱵ ᱨᱮ ᱟᱵᱚᱱᱤᱡ ᱥᱟᱯᱲᱮᱫ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ ᱮᱛᱚᱦᱚᱵ ᱠᱟᱛᱷᱟ ᱛᱷᱩᱛᱤ ᱞᱟᱹᱜᱤᱫ ᱤᱧ ᱱᱮᱦᱚᱨᱟᱭ ᱠᱟᱱᱟ᱾ ᱢᱟ ᱮᱱᱠᱷᱟᱱ ᱫᱤᱡᱚᱯᱚᱫᱚ ᱵᱟᱹᱵᱩ, ᱮᱛᱚᱦᱚᱵ ᱠᱟᱛᱷᱟ ᱛᱷᱩᱛᱤ ᱛᱟᱵᱚᱱ ᱢᱮ᱾ ᱛᱚᱵᱮ ᱡᱚᱦᱟᱨ᱾ ᱛᱮᱦᱮᱧ ᱫᱚ ᱥᱮᱯᱴᱮᱢᱵᱚᱨ ᱪᱟᱸᱫᱳ ᱨᱮᱱᱟᱝ 30 ᱛᱟᱹᱨᱤᱠᱷ, ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱝ ᱫᱚᱥᱟᱨ ᱟᱠᱷᱲᱟ᱾ ᱟᱵᱚᱣᱟᱜ ᱯᱳᱭᱞᱳ ᱟᱠᱷᱲᱟ ᱦᱩᱭ ᱞᱮᱱ ᱛᱟᱵᱚᱱᱟ 27 ᱛᱟᱹᱨᱤᱠᱷ᱾ ᱟᱫᱚ ᱱᱤᱛᱚᱜ ᱫᱚ ᱵᱟᱵᱚᱱ ᱠᱚᱨᱟᱣ ᱫᱟᱲᱮᱭᱟᱫᱟ, ᱟᱭᱢᱟ ᱞᱮᱠᱟᱱ ᱟᱱᱟᱴ ᱮᱴᱠᱮᱴᱚᱬᱮ ᱠᱷᱟᱹᱛᱤᱨ ᱟᱵᱚ ᱛᱮᱦᱮᱧ 30 ᱛᱟᱹᱨᱤᱠᱷ ᱚᱱᱚᱬᱦᱮ ᱟᱠᱷᱲᱟ ᱠᱚᱨᱟᱣ ᱛᱮᱵᱚᱱ ᱵᱚᱲᱦᱮ ᱠᱟᱱᱟ᱾ ᱟᱫᱚ ᱛᱮᱦᱮᱧᱟᱜ ᱱᱚᱣᱟ ᱟᱠᱷᱲᱟ ᱟᱵᱚ ᱱᱤᱛᱚᱜ ᱵᱚᱱ ᱮᱛᱚᱦᱚᱵᱟ᱾ ᱡᱟᱦᱟᱸᱭ ᱠᱚ ᱵᱟᱯᱮ ᱢᱤᱭᱩᱴ ᱟᱠᱟᱫ ᱛᱟᱵᱚᱱᱟ, ᱢᱤᱭᱩᱴ ᱛᱟᱵᱚᱱ ᱯᱮ᱾ ᱟᱨ ᱱᱚᱣᱟ ᱟᱠᱷᱲᱟ ᱮᱛᱚᱦᱚᱵ ᱞᱟᱹᱜᱤᱫ ᱟᱵᱚᱨᱮᱱ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮᱧ ᱱᱮᱦᱚᱨᱟᱭᱟ ᱡᱮ ᱛᱮᱦᱮᱧᱟᱜ ᱟᱠᱷᱲᱟ ᱮᱛᱚᱦᱚᱵ ᱛᱟᱵᱚᱱ᱾ ᱥᱟᱱᱟᱢ ᱠᱚᱜᱮ ᱡᱚᱦᱟᱨ᱾ ᱛᱮᱦᱮᱧ ᱫᱚ 2021 ᱥᱟᱞᱮ ᱨᱮᱱᱟᱜ 30ᱥᱮ ᱥᱮᱯᱴᱮᱢᱵᱚᱨ᱾ ᱛᱚ ᱱᱚᱣᱟ ᱦᱤᱞᱳᱜ ᱜᱮ ᱟᱵᱚᱱ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱵᱚᱱ ᱮᱛᱚᱦᱚᱵ ᱞᱟᱹᱜᱤᱫᱚᱜ ᱠᱟᱱᱟ᱾ ᱛᱚ ᱱᱚᱣᱟ ᱞᱟᱦᱟᱨᱮ ᱮᱛᱚᱦᱚᱵ ᱫᱤᱱ ᱫᱚ ᱛᱟᱦᱮᱸ ᱠᱟᱱ ᱛᱟᱵᱚᱱᱟ ᱯᱟᱨᱚᱢ ᱪᱟᱞᱟᱣᱮᱱ ᱥᱤᱸᱜᱮ ᱢᱟᱦᱟ ᱦᱤᱞᱳᱜ, ᱮᱱᱦᱤᱞᱳᱜ ᱵᱚᱱ ᱟᱵᱚᱱᱟᱜ ᱱᱚᱣᱟ ᱟᱠᱷᱲᱟ ᱫᱚᱵᱚᱱ ᱮᱛᱚᱦᱚᱵ ᱞᱮᱫᱟ᱾ ᱛᱚ ᱮᱛᱚᱦᱚᱵ ᱠᱟᱛᱮ ᱟᱵᱚᱱ ᱨᱮᱱ ᱡᱟᱦᱟᱸᱭ ᱠᱚ ᱚᱱᱚᱲᱦᱤᱭᱟᱹ ᱠᱚ ᱟᱹᱰᱤ ᱡᱳᱨ ᱠᱤᱪᱷᱩ ᱟᱵᱚᱱ ᱥᱟᱶᱛᱮ ᱠᱚ ᱜᱟᱛᱮ ᱢᱮᱥᱟᱭᱮᱱᱟ ᱰᱷᱮᱨ ᱧᱚᱜ᱾ ᱛᱚ ᱱᱚᱰᱮ ᱟᱫᱚ ᱥᱟᱱᱟᱢ ᱠᱚᱣᱟᱜ ᱜᱮ ᱟᱫᱚ ᱨᱟᱹᱥᱠᱟᱹ ᱫᱚ ᱟᱨ ᱱᱚᱣᱟ ᱟᱠᱷᱲᱟ ᱨᱮᱱᱟᱜ ᱥᱟᱹᱠᱷᱤ ᱥᱚᱵᱷᱟ ᱞᱮᱠᱟᱛᱮ ᱩᱱᱠᱩ ᱦᱚᱸᱵᱚᱱ ᱛᱮᱦᱮᱧ ᱟᱵᱚᱱ ᱵᱟᱨ ᱫᱷᱟᱣ ᱜᱮᱵᱚᱱ ᱠᱚᱨᱟᱣ ᱮᱫᱟ ᱚᱱᱩᱥᱴᱷᱟᱱ᱾ ᱛᱚ ᱡᱟᱠ ᱜᱮ, ᱛᱮᱦᱮᱧ ᱟᱵᱚᱱ ᱫᱚ ᱱᱚᱣᱟ ᱫᱚ ᱫᱚᱥᱨᱟ ᱯᱟᱲᱦᱟᱣ ᱟᱠᱷᱲᱟ᱾ ᱛᱚ ᱱᱚᱣᱟ ᱫᱚᱥᱨᱟ ᱯᱟᱲᱦᱟᱣ ᱟᱠᱷᱲᱟ ᱨᱮ ᱱᱚᱣᱟ ᱫᱤᱱ ᱨᱮ ᱡᱟᱦᱟᱸ ᱵᱚᱱ ᱢᱮᱛᱟᱜ ᱠᱟᱱᱟ ᱯᱟᱲᱦᱟᱣ ᱫᱤᱱ, ᱱᱚᱣᱟ ᱫᱤᱱ ᱨᱮ ᱛᱮᱦᱮᱧ ᱟᱵᱚᱱ ᱡᱟᱦᱟᱸ ᱠᱚᱠᱚ ᱥᱮᱞᱮᱫ ᱟᱠᱟᱱ ᱛᱟᱵᱚᱱᱟ, ᱱᱩᱠᱩ ᱫᱚ ᱛᱚ ᱱᱚᱣᱟ ᱟᱠᱷᱲᱟ ᱨᱮ ᱡᱟᱦᱟᱸᱭ ᱛᱮᱦᱮᱧ ᱱᱚᱣᱟ ᱟᱠᱷᱲᱟ ᱪᱟᱞᱟᱣ ᱪᱟᱞᱟᱣ ᱢᱮᱱᱛᱮ ᱡᱟᱦᱟᱸᱭ ᱵᱚᱱ ᱚᱱᱟ ᱟᱠᱷᱲᱟ ᱪᱟᱞᱟᱣ ᱨᱮ ᱩᱱᱤ ᱴᱷᱮᱱ ᱜᱮ ᱤᱧ ᱱᱚᱣᱟ ᱤᱧᱟᱹᱜ ᱫᱟᱭᱵᱷᱟᱨᱤᱧ ᱪᱟᱞᱟᱭ ᱠᱟᱱᱟ ᱡᱮ ᱩᱱᱤ ᱛᱮᱦᱮᱧ ᱟᱠᱷᱲᱟᱭ ᱪᱟᱞᱟᱣ ᱛᱟᱵᱚᱱᱟ᱾ ᱢᱟ ᱮᱱᱠᱷᱟᱱ ᱱᱤᱨᱚᱧᱡᱚᱱ ᱜᱚᱢᱠᱮ, ᱟᱢ ᱟᱠᱷᱲᱟ ᱥᱮᱫ ᱵᱚᱞᱚ ᱠᱟᱛᱮ ᱟᱠᱷᱲᱟ ᱪᱟᱞᱟᱣ ᱨᱮᱱᱟᱜ ᱫᱟᱭᱵᱷᱟᱨ ᱜᱚᱜ ᱛᱟᱵᱚᱱ ᱢᱮ᱾ ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱢᱟᱱᱚᱛ ᱡᱚᱦᱟᱨ᱾ ᱛᱮᱦᱮᱧᱟᱜ ᱡᱟᱦᱟᱸ ᱥᱟᱱᱛᱟᱲᱤ ᱟᱠᱷᱲᱟ ᱨᱮᱯᱮ ᱥᱮᱞᱮᱫ ᱟᱠᱟᱱ ᱛᱟᱵᱚᱱ ᱫᱚ, ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱹᱰᱤ ᱢᱟᱹᱱ ᱢᱟᱱᱚᱛ ᱡᱚᱦᱟᱨ, ᱢᱟᱱᱚᱛᱟᱱ ᱢᱟᱱᱚᱛᱤᱭᱟᱹ ᱠᱚ᱾ ᱟᱨ ᱡᱟᱦᱟᱸᱭ ᱠᱚ ᱟᱸᱡᱚᱢ ᱮᱫᱟ ᱯᱮ ᱥᱮᱯᱮ ᱟᱛᱮᱱ ᱮᱫᱟ, ᱩᱱᱠᱩ ᱦᱚᱸ ᱤᱧ ᱯᱟᱦᱴᱟ ᱥᱮᱫ ᱠᱷᱚᱱ ᱟᱹᱰᱤ ᱢᱟᱹᱱ ᱢᱟᱱᱚᱛ ᱡᱚᱦᱟᱨ ᱪᱟᱞ ᱟᱠᱚ ᱠᱟᱹᱱᱟᱹᱧ᱾ ᱟᱨ ᱟᱹᱰᱤ ᱚᱱᱛᱚᱨ ᱡᱤᱣᱤ ᱛᱮ ᱱᱩᱠᱩ ᱟᱛᱟᱝ ᱫᱟᱨᱟᱢᱮᱫ ᱠᱚᱣᱟ ᱟᱨ ᱨᱟᱹᱥᱠᱟᱹ ᱥᱟᱞᱟᱜ ᱜᱮ᱾ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱤᱧ ᱱᱚᱣᱟ ᱫᱟᱭᱵᱷᱟᱨᱮ ᱪᱟᱞ ᱟᱠᱟᱣᱫᱤᱧ ᱛᱮ ᱟᱹᱰᱤ ᱜᱚᱨᱚᱵᱤᱧ ᱟᱹᱭᱠᱟᱹᱣ ᱮᱫᱟ, ᱥᱮ ᱟᱹᱰᱤ ᱨᱟᱹᱥᱠᱟᱹ ᱜᱮ᱾ ᱡᱟᱭᱦᱳᱠ, ᱱᱩᱠᱩ ᱱᱚᱣᱟ ᱟᱠᱷᱲᱟ ᱨᱮᱱ ᱜᱟᱹᱞᱤᱢ ᱠᱚ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱹᱰᱤ ᱜᱩᱱ ᱢᱟᱱᱟᱣ ᱡᱚᱦᱟᱨ᱾ ᱱᱤᱛᱚᱜ ᱫᱚ ᱟᱫᱚ ᱟᱠᱷᱲᱟ ᱵᱚᱱ ᱞᱟᱦᱟ ᱤᱫᱤ ᱞᱮᱜᱮ᱾ ᱱᱤᱛᱚᱜ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱨᱮᱧ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱡᱟᱦᱟᱸᱭ ᱫᱚ ᱛᱟᱺᱜᱤ ᱛᱟᱲᱟᱜ ᱨᱮ ᱛᱟᱦᱮᱱᱟᱭ ᱫᱟᱜ ᱫᱟᱨᱟᱱ ᱪᱮᱬᱮ ᱞᱮᱠᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱞᱟᱹᱜᱤᱫ᱾ ᱢᱟ ᱮᱱᱠᱷᱟᱱ ᱢᱟᱱᱥᱤᱝ ᱵᱟᱹᱵᱩ, ᱟᱢ ᱥᱮᱨᱮᱧ ᱮᱦᱚᱵ ᱛᱟᱵᱚᱱ ᱢᱮ᱾ ᱡᱚᱦᱟᱨ ᱢᱟᱨᱟᱝ ᱵᱩᱨᱩ ᱦᱤᱨᱞᱟᱹ, ᱥᱟᱱᱟᱢ ᱠᱚᱜᱮ ᱡᱚᱦᱟᱨ᱾ ᱟᱫᱚ ᱱᱚᱜᱼᱚᱭ ᱱᱤᱛᱚᱜ ᱫᱚ ᱫᱟᱸᱥᱟᱭ ᱵᱚᱸᱜᱟ ᱨᱮᱵᱚᱱ ᱵᱚᱞᱚ ᱟᱠᱟᱱᱟ᱾ ᱟᱫᱚ ᱫᱟᱸᱥᱟᱭ ᱵᱚᱸᱜᱟ ᱫᱚ ᱟᱵᱚ ᱦᱚᱸᱵᱚᱱ ᱟᱯᱱᱟᱨᱮ ᱠᱟᱱᱟ ᱟᱨ ᱟᱡ ᱦᱚᱸᱭ ᱟᱯᱱᱟᱨᱮᱫ ᱵᱚᱱᱟ᱾ ᱟᱫᱚ ᱱᱚᱣᱟ ᱚᱠᱛᱚ ᱨᱮᱱᱟᱜ ᱞᱮᱠᱟᱛᱮ ᱤᱧ ᱫᱚ ᱫᱟᱸᱥᱟᱭ ᱥᱮᱨᱮᱧ ᱜᱤᱧ ᱟᱸᱡᱚᱢ ᱟᱵᱚᱱ ᱠᱟᱱᱟ᱾ ᱟᱫᱚ ᱥᱮᱫᱟᱭ ᱠᱷᱚᱱ ᱡᱟᱦᱟᱸ ᱠᱚ ᱜᱟᱜ ᱜᱟᱵᱟᱱ ᱫᱚᱦᱚ ᱟᱹᱜᱩ ᱟᱠᱟᱫ ᱠᱟᱱᱟ, ᱟᱵᱚᱣᱟᱜ ᱫᱷᱚᱨᱚᱢ ᱴᱷᱟᱶ ᱞᱩᱜᱩᱵᱩᱨᱩ ᱜᱷᱟᱱᱴᱟ ᱵᱟᱲᱮ ᱨᱮᱱᱟᱜ ᱥᱮᱨᱮᱧ ᱜᱤᱧ ᱟᱸᱡᱚᱢ ᱟᱵᱚᱱ ᱠᱟᱱᱟ᱾ ᱢᱟ ᱮᱱᱠᱷᱟᱱ ᱵᱚᱱ ᱟᱸᱡᱚᱢ ᱞᱮᱜᱮ᱾ ᱜᱟᱱᱰᱟ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱞᱩᱜᱩ ᱵᱩᱨᱩ ᱨᱮᱫᱚ ᱞᱩᱜᱩ ᱵᱩᱲᱦᱤ ᱠᱤᱱ ᱜᱷᱟᱱᱴᱟ ᱵᱟᱲᱮ ᱨᱮᱫᱚ ᱵᱚᱸᱜᱟ ᱠᱚᱲᱟ ᱠᱤᱱ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱱᱟᱨᱚᱱᱟ ᱠᱩᱲᱤ ᱠᱤᱱᱤ ᱠᱷᱮᱴᱮ ᱠᱷᱮᱴᱮ ᱫᱟᱞᱚᱵᱤᱱᱤ ᱞᱟᱸᱫᱟ᱾ ᱱᱟᱞᱚᱱᱟ ᱠᱩᱲᱤ ᱠᱤᱱᱤ ᱠᱷᱮᱴᱮ ᱠᱷᱮᱴᱮ ᱱᱟᱞᱚᱵᱤᱱᱤ ᱞᱟᱸᱫᱟ᱾ ᱞᱩᱜᱩ ᱵᱩᱨᱩ ᱨᱮ ᱢᱟ ᱠᱚᱫᱮ ᱢᱟᱛᱮ ᱠᱚ ᱜᱷᱟᱱᱴᱟ ᱵᱟᱲᱮ ᱨᱮ ᱢᱟ ᱡᱟᱣᱮ ᱥᱟᱨᱡᱚᱢ᱾ ᱫᱮᱞᱮ, ᱫᱮᱞᱮ, ᱫᱮ, ᱤᱝᱜᱟᱹ ᱨᱮ ᱡᱷᱩᱞ, ᱢᱟᱡᱷᱮ ᱨᱮ ᱡᱷᱩᱞ, ᱥᱮᱵᱮᱞᱮ, ᱥᱮᱵᱮᱞᱮ, ᱥᱮᱵᱮᱞ᱾ ᱢᱟᱱᱚᱛᱟᱱ ᱢᱟᱱᱥᱤᱝ ᱥᱚᱨᱮᱱ ᱜᱚᱢᱠᱮ, ᱟᱭᱢᱟ ᱟᱭᱢᱟ ᱥᱟᱨᱦᱟᱣ᱾ ᱟᱭᱟᱜ ᱫᱟᱸᱥᱟᱭ ᱥᱮᱨᱮᱧ ᱛᱮ ᱫᱟᱸᱥᱟᱭ ᱵᱚᱸᱜᱟ ᱨᱮᱱᱟᱜ ᱫᱟᱸᱥᱟ ᱛᱮ ᱟᱬᱛᱤᱭᱟᱜ ᱵᱚᱱᱟᱭ᱾ ᱮᱠᱫᱚᱢ ᱫᱟᱸᱥᱟᱭ ᱵᱚᱸᱜᱟ ᱥᱮᱴᱮᱨ ᱟᱠᱟᱱᱟ, ᱵᱩᱡᱷᱟᱹᱣ ᱠᱮᱫ ᱜᱮᱭᱟᱵᱚᱱ᱾ ᱢᱟᱱᱚᱛᱟᱱ ᱢᱟᱱᱥᱤᱝ ᱥᱚᱨᱮᱱ ᱜᱚᱢᱠᱮ, ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱ ᱟᱹᱰᱤ ᱟᱹᱰᱤ ᱥᱟᱨᱦᱟᱣ᱾ ᱱᱚᱣᱟ ᱛᱟᱭᱚᱢ ᱦᱚᱸ ᱟᱨᱚ ᱥᱮᱴᱮᱨᱚᱜ ᱛᱟᱵᱚᱱᱟ, ᱚᱱᱟ ᱞᱟᱹᱜᱤᱫ ᱱᱮᱦᱚᱨ ᱦᱚᱸ ᱛᱟᱦᱮᱱ ᱠᱟᱱᱟ᱾ ᱱᱤᱛᱚᱜ ᱫᱚ ᱟᱵᱚ ᱚᱱᱚᱬᱦᱮ ᱯᱟᱲᱦᱟᱣ ᱟᱠᱷᱲᱟ ᱥᱮᱫ ᱜᱮᱵᱚᱱ ᱞᱟᱦᱟ ᱤᱫᱤ ᱞᱮᱱ ᱜᱮ᱾ ᱮᱛᱚᱦᱚᱵ ᱨᱮ ᱯᱳᱭᱞᱳ ᱨᱮ ᱢᱮᱱᱟᱭᱟ ᱠᱷᱮᱞᱟᱨᱟᱢ, ᱢᱩᱨᱥᱤᱫᱟᱵᱟᱫᱽ, ᱱᱚᱵᱚᱜᱨᱟᱢ, ᱢᱩᱨᱥᱤᱫᱟᱵᱟᱫᱽ ᱠᱷᱚᱱ᱾ ᱫᱟᱨᱮ ᱵᱚᱱ ᱨᱚᱦᱚᱭᱟ᱾ ᱠᱷᱮᱞᱟᱨᱟᱢ ᱵᱟᱹᱵᱩ, ᱢᱟ ᱮᱱᱠᱷᱟᱱ ᱟᱢᱟᱜ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱢᱮ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱨᱤᱛᱷᱚᱨᱚᱢ ᱦᱟᱸᱥᱫᱟ, ᱢᱟᱱᱚᱛᱟᱱ ᱥᱩᱛᱨᱮᱛ ᱜᱚᱢᱠᱮ ᱵᱤᱡᱩᱯᱚᱫᱚ ᱦᱟᱸᱥᱫᱟ, ᱟᱨ ᱛᱮᱦᱮᱧ ᱨᱮᱱ ᱯᱟᱨᱥᱮᱛ ᱜᱚᱢᱠᱮ ᱟᱠᱷᱲᱟ ᱨᱮᱱ ᱟᱨ ᱟᱠᱷᱲᱟ ᱪᱟᱪᱞᱟᱣᱤᱡ ᱢᱟᱱᱚᱛᱟᱱ ᱱᱤᱨᱚᱧᱡᱚᱱ ᱠᱤᱥᱠᱩ, ᱥᱟᱶᱛᱮ ᱢᱟᱱᱥᱤᱝ ᱥᱚᱨᱮᱱ ᱟᱨ ᱪᱤᱱᱢᱚᱭ ᱢᱟᱨᱟᱱᱰᱤ, ᱟᱨ ᱱᱚᱰᱮ ᱥᱮᱞᱮᱫ ᱟᱠᱟᱱ ᱟᱠᱷᱲᱟ ᱨᱮ ᱚᱱᱚᱬᱦᱤᱭᱟᱹ, ᱟᱸᱡᱚᱢᱤᱭᱟᱹ, ᱥᱟᱶᱛᱟ ᱫᱚᱨᱚᱫᱤᱭᱟᱹ, ᱡᱚᱛᱚ ᱠᱚᱜᱮ ᱤᱧᱟᱹᱜ ᱜᱩᱱ ᱢᱟᱱᱟᱣ ᱢᱟᱱᱚᱛ ᱡᱚᱦᱟᱨᱤᱧ ᱪᱟᱞ ᱮᱫᱟ᱾ ᱤᱧᱟᱹᱜ ᱚᱞ ᱚᱱᱚᱬᱦᱮ ᱫᱟᱨᱮ ᱵᱚᱱ ᱨᱚᱦᱚᱭᱟ, ᱚᱞ ᱠᱟᱫᱟ ᱤᱧ ᱜᱮ ᱠᱷᱮᱞᱟᱨᱟᱢ ᱢᱩᱨᱢᱩ, ᱱᱚᱣᱟᱧ ᱯᱟᱲᱦᱟᱣ ᱟᱸᱡᱚᱢ ᱵᱚᱱ ᱠᱟᱱᱟ᱾ ᱫᱟᱨᱮ ᱜᱮ ᱡᱤᱣᱤ ᱡᱤᱭᱟᱹᱲ ᱛᱟᱵᱚᱱ, ᱫᱟᱨᱮ ᱜᱮ ᱦᱚᱭᱮ ᱱᱤᱨᱚᱲ ᱛᱟᱵᱚᱱ, ᱫᱟᱨᱮ ᱜᱮ ᱫᱟᱜ ᱮ ᱟᱹᱜᱩᱣᱟᱵᱚᱱ, ᱡᱚᱛᱚ ᱦᱚᱲ ᱫᱟᱨᱮ ᱵᱚᱱ ᱨᱚᱦᱚᱭᱟ᱾ ᱫᱟᱨᱮ ᱜᱮ ᱩᱢᱩᱞ ᱮ ᱮᱢᱟᱵᱚᱱ, ᱫᱟᱨᱮ ᱜᱮ ᱠᱟᱨᱵᱚᱱ ᱰᱟᱭ ᱚᱠᱥᱟᱭᱤᱰ ᱟᱭᱟᱜ ᱠᱟᱹᱢᱤ ᱨᱮᱭ ᱞᱟᱜᱟᱣ ᱛᱟᱵᱚᱱ, ᱫᱟᱨᱮ ᱜᱮ ᱠᱟᱹᱣᱰᱤ ᱡᱚᱜᱟᱣ ᱟᱵᱚᱱ, ᱡᱚᱛᱚ ᱦᱚᱲ ᱫᱟᱨᱮ ᱵᱚᱱ ᱨᱚᱦᱚᱭᱟ᱾ ᱫᱟᱨᱮ ᱜᱮ ᱦᱟᱥᱟᱭ ᱦᱟᱹᱲᱩᱵ ᱟᱠᱟᱫ ᱛᱟᱵᱚᱱ, ᱫᱟᱨᱮ ᱜᱮ ᱦᱟᱥᱟ ᱠᱷᱚᱭᱮ ᱟᱴᱠᱟᱣ ᱛᱟᱵᱚᱱ, ᱫᱟᱨᱮ ᱜᱮ ᱜᱟᱝᱜᱟ ᱫᱷᱟᱨᱮᱭ ᱡᱚᱛᱚᱱ ᱛᱟᱵᱚᱱ, ᱡᱚᱛᱚ ᱦᱚᱲ ᱫᱟᱨᱮ ᱵᱚᱱ ᱨᱚᱦᱚᱭᱟ᱾ ᱫᱟᱨᱮ ᱜᱮ ᱥᱚᱸᱫᱷᱟᱲ ᱥᱚᱭ ᱢᱚᱦᱚᱠᱟᱣ ᱟᱵᱚᱱ, ᱫᱟᱨᱮ ᱜᱮ ᱱᱟᱱᱟ ᱦᱩᱱᱟᱹᱨ ᱵᱟᱦᱟᱭ ᱯᱷᱩᱴᱮᱞ ᱟᱵᱚᱱ, ᱫᱟᱨᱮ ᱜᱮ ᱱᱟᱱᱟ ᱦᱩᱱᱟᱹᱨ ᱡᱚᱭ ᱡᱚᱢ ᱦᱚᱪᱚ ᱵᱚᱱ, ᱡᱚᱛᱚ ᱦᱚᱲ ᱫᱟᱨᱮ ᱵᱚᱱ ᱨᱚᱦᱚᱭᱟ᱾ ᱫᱟᱨᱮ ᱜᱮ ᱢᱚᱱᱮᱭ ᱦᱟᱹᱨᱭᱟᱹᱲ ᱛᱟᱵᱚᱱ, ᱫᱟᱨᱮ ᱜᱮ ᱫᱤᱥᱚᱢᱮ ᱥᱟᱡᱟᱣ ᱛᱟᱵᱚᱱ, ᱫᱟᱨᱮ ᱜᱮ ᱥᱟᱦᱮᱫ ᱮ ᱮᱢᱟᱣᱟᱵᱚᱱ, ᱡᱚᱛᱚ ᱦᱚᱲ ᱫᱟᱨᱮ ᱵᱚᱱ ᱨᱚᱦᱚᱭᱟ᱾ ᱫᱟᱨᱮ ᱜᱮ ᱥᱮᱫᱟᱭ ᱜᱟᱛᱮ ᱛᱟᱵᱚᱱ, ᱫᱟᱨᱮ ᱜᱮ ᱥᱮᱫᱟᱭ ᱚᱲᱟᱜ ᱛᱟᱵᱚᱱ, ᱫᱟᱨᱮ ᱜᱮ ᱥᱮᱫᱟᱭ ᱞᱩᱜᱽᱲᱤ ᱮᱢ ᱞᱮᱫ ᱵᱚᱱ, ᱡᱚᱛᱚ ᱦᱚᱲ ᱫᱟᱨᱮ ᱵᱚᱱ ᱨᱚᱦᱚᱭᱟ᱾ ᱫᱟᱨᱮ ᱜᱮ ᱯᱟᱹᱦᱤᱞ ᱛᱚᱣᱟ ᱫᱟᱨᱮ ᱛᱟᱵᱚᱱ, ᱫᱟᱨᱮ ᱜᱮ ᱟᱵᱚᱭ ᱵᱟᱧᱪᱟᱣ ᱞᱮᱫ ᱵᱚᱱ, ᱫᱟᱨᱮ ᱜᱮ ᱟᱵᱚᱭ ᱦᱟᱨᱟ ᱵᱩᱨᱩ ᱞᱮᱫ ᱵᱚᱱ, ᱡᱚᱛᱚ ᱦᱚᱲ ᱫᱟᱨᱮ ᱵᱚᱱ ᱨᱚᱦᱚᱭᱟ᱾ ᱫᱟᱨᱮ ᱜᱮ ᱵᱟᱹᱛᱟᱹᱞᱟᱜ ᱛᱮ ᱫᱟᱠᱟᱭ ᱤᱥᱤᱱᱟᱵᱚᱱ, ᱫᱟᱨᱮ ᱜᱮ ᱱᱟᱦᱮᱞ ᱠᱟᱨᱵᱟᱭ ᱮᱢᱟᱣᱟᱵᱚᱱ, ᱫᱟᱨᱮ ᱜᱮ ᱯᱟᱭᱨᱟ ᱴᱮᱸᱜᱚᱡ ᱰᱟᱸᱰᱚᱢᱮ ᱮᱢᱟᱣᱟᱵᱚᱱ᱾ ᱡᱚᱛᱚ ᱦᱚᱲ ᱫᱟᱨᱮ ᱵᱚᱱ ᱨᱚᱦᱚᱭᱟ᱾ ᱫᱟᱨᱮ ᱜᱮ ᱟᱵᱚ ᱫᱮᱣᱟ ᱥᱮᱣᱟᱭᱟᱵᱚᱱ᱾ ᱫᱟᱨᱮ ᱵᱩᱴᱟᱹ ᱨᱮᱜᱮ ᱟᱵᱚᱨᱮᱱ ᱡᱚᱛᱚ ᱵᱚᱸᱜᱟ ᱵᱩᱨᱩ ᱛᱟᱵᱚᱱ᱾ ᱢᱤᱫᱴᱮᱱ ᱫᱟᱨᱮ ᱟᱭᱢᱟ ᱡᱤᱣᱤ, ᱱᱚᱣᱟ ᱠᱟᱛᱷᱟ ᱫᱚ ᱥᱟᱱᱟᱢ ᱦᱚᱲ ᱵᱚᱱ ᱵᱟᱰᱟᱭᱟ᱾ ᱡᱚᱛᱚ ᱦᱚᱲ ᱫᱟᱨᱮ ᱵᱚᱱ ᱨᱚᱦᱚᱭᱟ᱾ ᱡᱚᱦᱟᱨ ᱜᱮ᱾ ᱢᱟᱱᱚᱛᱟᱱ ᱠᱷᱮᱨᱟᱨᱟᱢ ᱢᱩᱨᱢᱩ, ᱟᱹᱰᱤ ᱜᱟᱹᱦᱤᱨ, ᱟᱹᱰᱤ ᱫᱟᱢᱟᱱ ᱢᱤᱫ ᱚᱱᱚᱬᱦᱮ ᱟᱸᱡᱚᱢᱟᱫ ᱵᱚᱱᱟᱭ, ᱫᱟᱨᱮ ᱵᱚᱱ ᱨᱚᱦᱚᱭᱟ᱾ ᱫᱟᱨᱮ ᱨᱮᱱᱟᱜ ᱮᱱᱮᱢ ᱟᱹᱰᱤ ᱜᱟᱹᱦᱤᱨ ᱥᱟᱺᱦᱤᱡ ᱛᱮ ᱟᱵᱚᱭ ᱞᱟᱹᱭ ᱵᱩᱡᱷᱟᱹᱣᱟᱫ ᱵᱚᱱᱟᱭ ᱥᱮ ᱟᱵᱚ ᱥᱟᱢᱟᱝ ᱨᱮᱭ ᱥᱟᱢᱟᱝ ᱠᱮᱫᱟᱭ᱾ ᱚᱱᱟ ᱞᱟᱹᱜᱤᱫ ᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱜᱚᱢᱠᱮ ᱟᱨᱚ ᱱᱚᱝᱠᱟ ᱜᱮ ᱥᱮᱴᱮᱨᱚᱜ ᱛᱟᱵᱚᱱᱟᱭ, ᱚᱱᱟ ᱞᱟᱹᱜᱤᱫ ᱱᱮᱦᱚᱨ ᱛᱟᱦᱮᱸᱭᱮᱱᱟ᱾ ᱱᱤᱛᱚᱜ ᱫᱚᱧ ᱱᱮᱦᱚᱨᱟᱭ ᱠᱟᱱᱟ ᱢᱟᱱᱚᱛᱤᱭᱟᱹ ᱠᱟᱯᱩᱨ ᱢᱩᱱᱤ ᱴᱩᱰᱩ, ᱥᱟᱛᱨᱟᱜᱟᱪᱷᱤ, ᱦᱟᱣᱲᱟ ᱠᱷᱚᱱ᱾ ᱩᱱᱤᱭᱟᱜ ᱚᱱᱚᱬᱦᱮ ᱨᱮᱱᱟᱜ ᱧᱩᱛᱩᱢ ᱫᱚ ᱫᱟᱸᱥᱟᱭ᱾ ᱥᱮᱴᱮᱨ ᱟᱠᱟᱱ ᱯᱟᱨᱥᱮᱛ ᱜᱚᱢᱠᱮ, ᱥᱩᱛᱨᱮᱛ ᱜᱚᱢᱠᱮ, ᱟᱠᱷᱲᱟ ᱪᱟᱪᱟᱞᱟᱣᱤᱡ, ᱚᱱᱚᱬᱦᱤᱭᱟᱹ, ᱟᱸᱡᱚᱢᱤᱭᱟᱹ ᱥᱟᱱᱟᱢ ᱠᱚᱜᱮ ᱢᱟᱨᱟᱝ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱤᱧᱟᱹᱜ ᱥᱚᱱᱚᱛ ᱫᱩᱞᱟᱹᱲ ᱪᱟᱞ ᱠᱟᱛᱮ ᱟᱹᱲᱛᱤ ᱟᱵᱚᱱ ᱠᱟᱹᱱᱟᱹᱧ ᱤᱧᱟᱹᱜ ᱚᱱᱚᱬᱦᱮ ᱫᱟᱸᱥᱟᱭ᱾ ᱫᱟᱸᱥᱟᱭ ᱵᱚᱸᱜᱟ ᱥᱮᱴᱮᱨ ᱟᱠᱟᱱᱟ, ᱫᱷᱟᱹᱨᱛᱤ ᱜᱚᱴᱟ ᱦᱟᱹᱨᱭᱟᱹᱲ ᱟᱠᱟᱱᱟ, ᱥᱮᱨᱢᱟ ᱨᱤᱢᱤᱞ ᱯᱩᱸᱰ ᱟᱠᱟᱱᱟ, ᱥᱤᱥᱤᱨ ᱡᱟᱹᱲᱤᱜ ᱠᱟᱱᱟ, ᱥᱤᱨᱚᱢ ᱠᱟᱹᱥᱮᱞᱚᱜ ᱠᱟᱱᱟ, ᱦᱩᱲᱩ ᱜᱟᱹᱪᱷᱤ ᱫᱚᱞᱚᱵ ᱫᱚᱞᱚᱵ ᱦᱚᱭᱛᱮ ᱮᱱᱮᱡ ᱠᱟᱱᱟ᱾ ᱦᱤᱥᱤᱫ ᱦᱤᱥᱤᱫ ᱨᱮᱭᱟᱲ ᱦᱚᱭ ᱚᱴᱟᱝ ᱵᱟᱲᱟᱜ ᱠᱟᱱᱟ, ᱫᱟᱸᱥᱟᱭ ᱨᱮᱱᱟᱜ ᱥᱟᱹᱜᱟᱹᱭ ᱠᱷᱟᱛᱟᱭ ᱠᱷᱟᱯᱟᱭ ᱠᱷᱚᱯᱚᱭ ᱠᱟᱱᱟ᱾ ᱵᱟᱹᱫᱽ ᱵᱟᱹᱭᱦᱟᱹᱲᱮᱢ ᱠᱚᱭᱚᱜ ᱞᱮᱨᱮ ᱵᱩᱡᱷᱟᱹᱣᱟᱢ ᱵᱷᱚᱨᱚᱢ ᱜᱮ, ᱢᱚᱱᱮ ᱡᱤᱣᱤ ᱯᱮᱨᱮᱡ ᱜᱚᱫᱟᱭ ᱨᱟᱹᱥᱠᱟᱹ ᱨᱟᱥᱟᱛᱮ᱾ ᱩᱯᱮᱞ ᱯᱚᱭᱨᱟᱱᱤ ᱵᱟᱦᱟ ᱠᱚᱜᱼᱟ ᱩᱴᱩᱞ ᱰᱩᱵᱩᱞ ᱯᱩᱠᱩᱨᱤ ᱨᱮ, ᱵᱩᱨᱩ ᱡᱷᱟᱨᱱᱟᱭ ᱡᱮᱨᱮᱲᱟ, ᱚᱲᱟᱜ ᱠᱚᱠᱚ ᱥᱟᱣ ᱥᱟᱯᱷᱟᱭᱟ, ᱨᱟᱪᱟ ᱠᱷᱟᱹᱨᱟᱹᱭ ᱥᱟᱹᱜᱟᱹᱭ ᱥᱮᱨᱮᱧ ᱡᱮᱨᱮᱲ ᱠᱟᱜᱼᱟ᱾ ᱟᱭᱳ ᱟᱛᱳ ᱚᱲᱟᱜ ᱧᱮᱞᱚᱜ ᱨᱮ ᱢᱟᱨᱥᱟᱞᱟ᱾ ᱠᱩᱰᱟᱹᱢ ᱠᱚᱨᱮ ᱦᱚᱛᱚᱫ ᱛᱩᱢᱵᱟᱹ ᱥᱤᱠᱩᱣᱟᱹ ᱨᱮᱠᱚ ᱟᱠᱟ ᱠᱟᱜᱼᱟ᱾ ᱫᱟᱸᱥᱟᱭ ᱮᱱᱮᱡ ᱫᱤᱥᱚᱢ ᱫᱟᱬᱟᱱ ᱵᱷᱩᱣᱟᱹᱝ ᱠᱚᱠᱚ ᱵᱮᱱᱟᱣ᱾ ᱟᱹᱭᱩᱵ ᱠᱟᱱ ᱜᱮ ᱛᱤᱨᱭᱳ ᱵᱟᱱᱟᱢ ᱟᱸᱡᱚᱢᱚᱜᱼᱟ ᱧᱚᱦᱚᱲ ᱧᱚᱦᱚᱲ, ᱵᱷᱩᱣᱟᱹᱝ ᱥᱟᱰᱮ ᱟᱸᱡᱚᱢᱚᱜᱼᱟ ᱜᱚᱴᱟ ᱟᱛᱳ ᱰᱤᱭᱟᱹᱲᱟ᱾ ᱫᱟᱸᱥᱟᱭ ᱜᱩᱨᱩ ᱟᱹᱭᱩᱨ ᱛᱮ ᱫᱟᱸᱥᱟᱭ ᱠᱚ ᱮᱱᱮᱡᱼᱟ, ᱫᱤᱥᱚᱢ ᱫᱤᱥᱚᱢ ᱠᱚ ᱫᱟᱬᱟᱱᱟ ᱟᱭᱱᱚᱢ ᱠᱟᱡᱚᱞ ᱯᱟᱸᱡᱟ᱾ ᱚᱲᱟᱜ ᱚᱲᱟᱜ ᱛᱩᱞᱥᱤ ᱵᱩᱴᱟᱹ ᱥᱩᱱᱩᱢ ᱥᱤᱸᱫᱩᱨ ᱠᱚ ᱵᱚᱸᱜᱟᱭᱟ, ᱥᱩᱠ ᱥᱟᱶᱟᱭ ᱟᱹᱥᱤᱥ ᱠᱚ ᱟᱛᱟᱝ ᱫᱟᱨᱟᱢᱟ᱾ ᱫᱟᱸᱥᱟᱭ ᱠᱚ ᱮᱱᱮᱡᱼᱟ, ᱮᱱᱮᱡ ᱟᱛᱮ ᱠᱚ ᱦᱩᱞᱥᱟᱹᱭᱟ, ᱡᱤᱭᱚᱱ ᱨᱮᱱᱟᱜ ᱧᱩᱲᱩ ᱵᱟᱹᱛᱤ ᱠᱚ ᱡᱩᱞ ᱢᱟᱨᱥᱟᱞᱟ᱾ ᱵᱤᱨ ᱛᱮᱱᱟ ᱪᱟᱞᱟᱜ ᱯᱮ, ᱳᱫ ᱠᱚᱱᱟ ᱦᱟᱞᱟᱝ ᱯᱮ, ᱥᱚᱲᱮ ᱯᱮ ᱱᱟ ᱥᱚᱲᱮ ᱯᱮ, ᱰᱷᱟᱹᱨ ᱠᱟᱹᱧ ᱯᱮ᱾ ᱫᱟᱸᱥᱟᱭ ᱨᱮᱱᱟᱜ ᱦᱩᱞᱥᱟᱹᱭ ᱮᱱᱮᱡ, ᱨᱮᱸᱜᱮᱡ ᱱᱟᱪᱟᱨ ᱢᱟᱹᱱᱢᱤ ᱢᱚᱱᱮ ᱨᱟᱹᱥᱠᱟᱹ ᱜᱚᱫᱟ, ᱟᱫ ᱟᱠᱟᱱ ᱥᱩᱠ ᱫᱷᱚᱱᱮ ᱯᱟᱸᱡᱟ ᱜᱚᱴᱟᱭᱟ᱾ ᱫᱟᱸᱥᱟᱭ ᱜᱮᱛᱚᱭ ᱫᱟᱨᱟᱢᱟ, ᱥᱚᱨᱦᱟᱭ ᱨᱟᱹᱱᱤ ᱫᱟᱨᱟᱢᱮᱭᱟ, ᱵᱚᱭᱦᱟ ᱵᱩᱦᱤᱱ ᱥᱟᱹᱜᱟᱹᱭ ᱢᱟᱞᱟᱭ ᱜᱟᱞᱟᱝ ᱡᱚᱲᱟᱣᱟ᱾ ᱟᱭᱳ ᱞᱮᱠᱟ ᱥᱟᱡᱽ ᱠᱟᱛᱮ, ᱵᱟᱵᱟ ᱞᱮᱠᱟ ᱥᱟᱡᱽ ᱠᱟᱛᱮ, ᱦᱤᱡᱩᱜᱼᱟᱭ ᱫᱟᱸᱥᱟᱭ, ᱟᱹᱜᱩᱭᱟᱭ ᱥᱩᱞᱩᱠ ᱥᱟᱹᱜᱟᱹᱭ᱾ ᱡᱚᱦᱟᱨ᱾ ᱢᱟᱱᱚᱛᱤᱭᱟᱹ ᱠᱟᱯᱩᱨ ᱢᱩᱱᱤ ᱴᱩᱰᱩ ᱟᱡᱟᱜ ᱚᱱᱚᱬᱦᱮ ᱫᱟᱸᱥᱟᱭ ᱛᱟᱞᱟᱛᱮ ᱫᱟᱸᱥᱟᱭ ᱵᱚᱸᱜᱟ ᱨᱮᱱᱟᱜ ᱟᱹᱰᱤ ᱱᱟᱯᱟᱭ ᱪᱤᱛᱟᱹᱨ ᱟᱵᱚ ᱥᱟᱢᱟᱝ ᱨᱮ ᱥᱟᱵ ᱨᱟᱠᱟᱵ ᱠᱮᱫᱟ᱾ ᱡᱟᱹᱱᱤᱡ ᱠᱷᱟᱱ ᱢᱟᱱᱚᱛᱤᱭᱟᱹ ᱠᱟᱯᱩᱨ ᱢᱩᱱᱤ ᱴᱩᱰᱩ ᱫᱚ ᱟᱭᱟᱜ ᱜᱤᱫᱽᱨᱟᱹ ᱵᱤᱫᱟᱹᱞ ᱫᱚ ᱟᱛᱳ ᱠᱚᱨᱮ ᱜᱮ ᱦᱟᱨᱟ ᱟᱠᱟᱱᱟᱭ, ᱵᱟᱝᱠᱷᱟᱱ ᱱᱚᱝᱠᱟᱱ ᱱᱤᱯᱷᱩᱴ ᱪᱤᱛᱟᱹᱨ ᱫᱚ ᱱᱤᱛᱚᱜ ᱫᱚ ᱵᱟᱝ ᱧᱮᱞᱚᱜᱼᱟ, ᱡᱟᱦᱟᱸᱭ ᱠᱚ ᱥᱚᱦᱚᱨ ᱵᱟᱡᱟᱨ ᱨᱮᱵᱚᱱ ᱢᱮᱱᱟᱜ ᱵᱚᱱᱟ᱾ ᱚᱱᱟᱛᱮ ᱠᱟᱯᱩᱨ ᱢᱩᱱᱤ ᱴᱩᱰᱩ ᱡᱟᱦᱟᱸ ᱪᱤᱛᱟᱹᱨ ᱮ ᱥᱟᱵ ᱨᱟᱠᱟᱵ ᱵᱚᱱᱟᱭ, ᱱᱚᱣᱟ ᱫᱚ ᱟᱹᱰᱤ ᱜᱟᱹᱦᱤᱨ ᱟᱨ ᱮᱠᱫᱚᱢ ᱩᱭᱦᱟᱹᱨᱟᱜ ᱞᱮᱠᱟᱱᱟᱜ ᱜᱮ᱾ ᱚᱱᱟᱛᱮ ᱠᱟᱯᱩᱨ ᱢᱩᱱᱤ ᱴᱩᱰᱩ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱨᱚ ᱛᱟᱭᱚᱢ ᱫᱟᱨᱟᱢᱮ ᱥᱮᱴᱮᱨᱚᱜᱼᱟᱭ, ᱱᱚᱣᱟ ᱜᱮ ᱟᱸᱥ ᱫᱚᱦᱚᱭᱮᱱᱟ᱾ ᱱᱤᱛᱚᱜ ᱫᱚ ᱟᱵᱚ ᱚᱱᱚᱬᱦᱮ ᱟᱬᱛᱤᱭᱟ ᱵᱚᱱᱟᱭ ᱵᱤᱵᱷᱩᱛᱤ ᱵᱷᱩᱥᱚᱱ ᱥᱚᱨᱮᱱ, ᱵᱳᱨᱳ ᱯᱩᱨᱩᱞᱤᱭᱟᱹ ᱠᱷᱚᱱ, ᱡᱩᱜᱽ ᱫᱚ ᱛᱟᱦᱮᱸ ᱠᱟᱱ᱾ ᱛᱮᱦᱮᱧ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱢᱟᱱᱚᱛᱟᱱ ᱥᱩᱛᱨᱮᱛ ᱜᱚᱢᱠᱮ, ᱯᱟᱨᱥᱮᱛ ᱜᱚᱢᱠᱮ, ᱪᱟᱪᱟᱞᱟᱣᱤᱡ ᱜᱚᱢᱠᱮ, ᱥᱟᱶᱛᱮ ᱛᱮᱦᱮᱧ ᱵᱷᱟᱨᱪᱩᱭᱟᱞ ᱟᱠᱷᱲᱟ ᱨᱮ ᱥᱮᱞᱮᱫ ᱟᱠᱟᱱ ᱥᱟᱱᱟᱢ ᱟᱸᱡᱚᱢᱤᱭᱟᱹ, ᱚᱱᱚᱬᱦᱤᱭᱟᱹ ᱠᱚᱴᱷᱮᱱ ᱤᱧᱟᱹᱜ ᱛᱟᱦᱮᱸᱭᱮᱱᱟ ᱜᱩᱱ ᱢᱟᱱᱟᱣ ᱡᱚᱦᱟᱨ ᱟᱨ ᱦᱩᱰᱤᱧ ᱠᱚ ᱞᱟᱹᱜᱤᱫ ᱫᱚ ᱡᱚᱜ ᱪᱮᱨᱮᱡ ᱥᱚᱦᱟᱜ ᱫᱩᱞᱟᱹᱲ᱾ ᱤᱧᱟᱹᱜ ᱜᱮ ᱦᱩᱰᱤᱧ ᱢᱟᱪᱷᱟ ᱚᱱᱚᱬᱦᱮ, ᱡᱩᱜᱽ ᱫᱚ ᱛᱟᱦᱮᱸ ᱠᱟᱱ᱾ ᱥᱮᱫᱟᱭ ᱡᱩᱜᱽ ᱫᱚ ᱛᱟᱦᱮᱸ ᱠᱟᱱ ᱨᱤᱞᱟᱹᱢᱟᱞᱟ ᱡᱷᱟᱨᱱᱟ ᱰᱟᱹᱰᱤ ᱫᱟᱜ ᱞᱮᱠᱟ᱾ ᱟᱨ ᱫᱟᱨᱮ ᱱᱟᱹᱲᱤ ᱛᱮ ᱥᱟᱡᱟᱣ ᱵᱤᱨ ᱵᱩᱨᱩ, ᱥᱟᱦᱟᱱ ᱥᱟᱠᱟᱢ ᱠᱚ ᱟᱹᱜᱩᱭᱮᱫ ᱛᱟᱦᱮᱱ ᱠᱩᱨᱩ ᱠᱩᱨᱩ᱾ ᱡᱟᱦᱟᱸ ᱥᱮᱱ ᱜᱮ ᱠᱚᱭᱚᱜ ᱨᱮ ᱧᱮᱞᱚᱜ ᱦᱟᱹᱨᱭᱟᱹᱲ, ᱢᱚᱱᱮ ᱡᱤᱣᱤ ᱨᱮ ᱟᱴᱠᱟᱨᱮᱫ ᱛᱟᱦᱮᱸ ᱡᱤᱭᱟᱹᱲ᱾ ᱚᱱᱟᱛᱮ ᱟᱹᱰᱤ ᱡᱷᱚᱢ ᱡᱷᱚᱢ ᱫᱟᱜ ᱮᱫ ᱛᱟᱦᱮᱸ, ᱦᱩᱲᱩ ᱨᱚᱦᱚᱭ ᱛᱮ ᱰᱟᱸᱰᱟ ᱠᱚᱦᱚᱸ ᱨᱮᱦᱮᱸ ᱨᱮᱦᱮᱸ᱾ ᱥᱮᱫᱟᱭ ᱡᱩᱜᱽ ᱫᱚ ᱛᱟᱦᱮᱸ ᱠᱟᱱ᱾ ᱦᱩᱭᱩᱜ ᱠᱟᱱ ᱛᱟᱦᱮᱸᱫ ᱯᱮ ᱢᱟᱦᱟ ᱛᱮ ᱥᱟᱹᱜᱩᱱ ᱵᱟᱯᱞᱟ, ᱫᱚᱝ ᱥᱟᱞ ᱨᱮ ᱟᱸᱡᱚᱢᱚᱜ ᱠᱚᱲᱟ ᱠᱚᱠᱚ ᱦᱟᱦᱟᱞᱟ, ᱫᱚᱝ ᱞᱟᱜᱽᱲᱮ ᱯᱟᱛᱟ ᱯᱚᱨᱚᱵᱽ, ᱜᱟᱫᱮᱞ ᱟᱛᱮ ᱨᱟᱹᱥᱠᱟᱹ ᱨᱚᱢᱚᱡᱽ, ᱛᱟᱦᱮᱸ ᱡᱩᱢᱤᱫ ᱟᱛᱳ ᱴᱚᱞᱟ ᱯᱟᱲᱟ ᱠᱚᱨᱮ ᱨᱚᱲ ᱨᱚᱯᱚᱲ ᱥᱩᱞᱩᱠ ᱥᱟᱹᱜᱟᱹᱭ ᱚᱲᱮ ᱥᱚᱲᱮ᱾ ᱛᱟᱦᱮᱸ ᱠᱟᱱ ᱢᱤᱫ ᱟᱠᱷᱲᱟ ᱢᱤᱫ ᱜᱟᱶᱛᱟ, ᱟᱨᱥᱤ ᱞᱮᱠᱟ ᱯᱷᱟᱨᱪᱟ ᱯᱷᱟᱨᱪᱤ ᱟᱵᱚ ᱥᱟᱶᱛᱟ᱾ ᱥᱟᱱᱟᱢ ᱠᱚᱣᱟᱜ ᱢᱚᱪᱟ ᱨᱮ ᱢᱩᱞᱩᱡ ᱞᱟᱸᱫᱟ, ᱠᱚᱲᱟᱢ ᱛᱟᱞᱟᱨᱮ ᱵᱟᱝ ᱛᱟᱦᱮᱸ ᱠᱟᱱ ᱟᱸᱫᱷᱟ᱾ ᱥᱮᱫᱟᱭ ᱡᱩᱜᱽ ᱫᱚ ᱛᱟᱦᱮᱸ ᱠᱟᱱ᱾ ᱠᱩᱫᱽᱨᱩᱢ, ᱨᱟᱦᱮᱲ, ᱡᱚᱱᱰᱨᱟ, ᱚᱲᱟᱜ ᱯᱮᱨᱮᱡ, ᱟᱨᱦᱚᱸ ᱛᱟᱦᱮᱸ ᱠᱟᱱ ᱛᱩᱲᱤ ᱛᱤᱞᱢᱤᱧ ᱦᱚᱲᱮᱡ᱾ ᱧᱮᱞᱚᱜ ᱠᱟᱱ ᱛᱟᱦᱮᱱ ᱚᱲᱟᱜ ᱨᱮ ᱢᱟᱨᱟᱝ ᱢᱩᱨᱟᱹᱭ, ᱟᱱᱮᱡ ᱫᱷᱟᱱᱮᱡ ᱵᱚᱪᱷᱚᱨ ᱫᱤᱱᱮᱢ ᱡᱚᱢ ᱯᱩᱨᱟᱹᱣ᱾ ᱥᱮᱫᱟᱭ ᱫᱚ ᱟᱹᱠᱤᱞ ᱛᱮᱦᱚᱸ ᱵᱟᱝ ᱞᱟᱦᱟ ᱨᱮᱦᱚᱸ ᱢᱟᱱ ᱢᱚᱦᱚᱛ ᱟᱹᱰᱤ ᱧᱟᱢᱚᱜ ᱠᱟᱱ ᱛᱟᱦᱮᱸᱱ᱾ ᱥᱮᱫᱟᱭ ᱡᱩᱜᱽ ᱫᱚ ᱛᱟᱦᱮᱸ ᱠᱟᱱ, ᱥᱮᱫᱟᱭ ᱡᱩᱜᱽ ᱫᱚ ᱛᱟᱦᱮᱸ ᱠᱟᱱ᱾ ᱡᱚᱦᱟᱨ ᱜᱮ ᱜᱚᱢᱠᱮ, ᱤᱧᱟᱹᱜ ᱱᱚᱰᱮ ᱫᱚ ᱱᱚᱰᱮ ᱜᱮ ᱢᱩᱪᱟᱹᱫ ᱮᱱᱟ᱾ ᱢᱟᱱᱚᱛᱟᱱ ᱵᱤᱵᱷᱩᱛᱤ ᱵᱷᱩᱥᱚᱱ ᱥᱚᱨᱮᱱ ᱜᱚᱢᱠᱮ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱠᱟᱛᱷᱟ ᱨᱮ ᱠᱚ ᱢᱮᱱᱟ, ᱥᱮᱫᱟᱭ ᱡᱩᱜᱽ ᱫᱚ ᱛᱟᱦᱮᱸ ᱠᱟᱱᱟ᱾ ᱥᱮᱫᱟᱭ ᱠᱟᱛᱷᱟ ᱟᱵᱚ ᱥᱟᱢᱟᱝ ᱨᱮ ᱟᱭᱟᱜ ᱚᱱᱚᱬᱦᱮ ᱛᱟᱞᱟᱛᱮ ᱥᱟᱢᱟᱝ ᱥᱚᱫᱚᱨᱟᱜ ᱵᱚᱱᱟᱭ, ᱚᱱᱟ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱱᱤᱛᱚᱜ ᱫᱚ ᱱᱮᱦᱚᱨᱟᱭ ᱠᱟᱹᱱᱟᱹᱧ ᱢᱟᱱᱚᱛᱤᱭᱟᱹ ᱥᱩᱵᱷᱨᱟ ᱢᱟᱱᱰᱤ, ᱚᱱᱚᱬᱦᱮ ᱨᱮᱱᱟᱜ ᱧᱩᱛᱩᱢ ᱚᱠᱛᱚ ᱨᱮᱱᱟᱜ ᱜᱚᱱᱚᱝ᱾ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱥᱟᱹᱦᱤ ᱡᱩᱦᱤ ᱠᱟᱜ ᱥᱟᱱᱟᱢ ᱠᱚᱜᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲᱤᱧ ᱵᱟᱲᱟᱭ ᱪᱮᱫ᱾ ᱤᱧᱟᱹᱜ ᱚᱱᱚᱬᱦᱮ ᱨᱮᱱᱟᱜ ᱧᱩᱛᱩᱢ ᱚᱠᱛᱚ ᱨᱮᱱᱟᱜ ᱜᱚᱱᱚᱝ᱾ ᱚᱠᱛᱚ ᱫᱚ ᱯᱟᱨᱚᱢ ᱪᱟᱞᱟᱜᱼᱟ, ᱚᱠᱚᱭ ᱦᱚᱸ ᱵᱟᱭ ᱛᱟᱺᱜᱤ ᱠᱚᱣᱟ᱾ ᱥᱤᱧ ᱠᱷᱚᱱ ᱧᱤᱫᱟᱹ, ᱪᱟᱸᱫᱚ, ᱥᱮᱨᱢᱟ ᱯᱩᱨᱟᱹᱜᱼᱟ᱾ ᱞᱮᱜᱮᱢ ᱞᱮᱜᱮᱢ ᱚᱠᱛᱚ ᱫᱚ ᱛᱟᱲᱟᱢ ᱟᱠᱟᱫ ᱜᱮ ᱢᱮᱱᱟᱜᱼᱟ᱾ ᱢᱟᱹᱱᱢᱤ ᱡᱟᱱᱟᱢ ᱠᱷᱚᱱ ᱡᱮᱞᱮᱧ ᱰᱟᱦᱟᱨ ᱦᱟᱹᱵᱤᱡ ᱚᱠᱛᱚ ᱱᱟᱹᱯᱤᱛ ᱛᱟᱲᱟᱢ ᱦᱩᱭᱩᱜ ᱛᱟᱠᱚᱣᱟ, ᱛᱚᱵᱮ ᱟᱹᱱᱤᱡ ᱱᱟᱯᱟᱭ ᱡᱤᱭᱚᱱ ᱥᱤᱨᱡᱚᱱ᱾ ᱧᱩᱛᱟᱹᱛ ᱠᱷᱚᱱ ᱢᱟᱨᱥᱟᱞ ᱰᱟᱦᱟᱨ ᱛᱮᱠᱚ ᱥᱮᱴᱮᱨᱚᱜᱼᱟ᱾ ᱚᱠᱛᱚ ᱨᱮᱱᱟᱜ ᱜᱚᱱᱚᱝ ᱫᱚ ᱟᱭᱢᱟ ᱜᱚᱱᱚᱝ ᱟᱱᱟ᱾ ᱚᱠᱛᱚ ᱨᱮ ᱡᱟᱦᱟᱱᱟᱜ ᱜᱮ ᱠᱟᱹᱢᱤ ᱦᱩᱭᱩᱜ, ᱚᱱᱟ ᱨᱮᱱᱟᱜ ᱜᱚᱱᱚᱝ ᱱᱟᱯᱟᱭ ᱦᱩᱭᱩᱜ ᱜᱮᱭᱟ᱾ ᱚᱱᱟᱛᱮ ᱚᱠᱛᱚ ᱫᱚ ᱡᱤᱭᱚᱱ ᱨᱮᱱᱟᱜ ᱛᱩᱞᱩᱡ ᱠᱷᱟᱹᱲᱤ᱾ ᱡᱮᱞᱮᱠᱟ, ᱜᱤᱫᱽᱨᱟᱹ ᱦᱚᱲᱢᱚ ᱨᱮ ᱯᱚᱴᱠᱚᱡᱚᱜ ᱚᱠᱛᱚ ᱠᱷᱚᱱ ᱩᱱᱤ ᱟᱭᱳᱣᱟᱜ ᱡᱚᱛᱚᱱ ᱡᱚᱜᱟᱣ ᱞᱟᱹᱠᱛᱤᱜᱼᱟ᱾ ᱚᱠᱛᱚ ᱱᱟᱹᱯᱤᱛ ᱱᱟᱯᱟᱭ ᱡᱚᱢ ᱧᱩ ᱟᱨ ᱡᱤᱨᱟᱹᱣ ᱞᱟᱹᱠᱛᱤᱜᱼᱟ᱾ ᱚᱱᱟ ᱥᱟᱶᱛᱮ ᱨᱟᱱ ᱢᱩᱨᱜᱟᱹᱱ ᱱᱟᱯᱟᱭ ᱵᱮᱵᱷᱟᱨ ᱡᱟᱹᱨᱩᱲ᱾ ᱛᱚᱵᱮ ᱟᱹᱱᱤᱡ ᱯᱩᱥᱴᱟᱹᱣ ᱜᱤᱫᱽᱨᱟᱹᱭ ᱡᱟᱱᱟᱢᱚᱜᱼᱟ᱾ ᱡᱟᱱᱟᱢ ᱠᱟᱛᱮ ᱟᱭᱳᱣᱟᱜ ᱠᱚᱲᱟᱢ ᱛᱚᱣᱟ ᱜᱮ ᱩᱱᱤ ᱜᱤᱫᱽᱨᱟᱹᱣᱟᱜ ᱥᱚᱨᱮᱥ ᱡᱚᱢ ᱧᱩ 6 ᱪᱟᱸᱫᱚ ᱦᱟᱹᱵᱤᱡ᱾ ᱚᱱᱟ ᱛᱟᱭᱚᱢ ᱫᱟᱠᱟ ᱩᱛᱩ ᱥᱟᱱᱟᱢᱟᱜ ᱜᱮ ᱡᱚᱢ ᱜᱟᱱᱚᱜᱼᱟ᱾ ᱚᱠᱛᱚ ᱱᱟᱹᱯᱤᱛ ᱜᱤᱫᱽᱨᱟᱹᱣᱟᱜ ᱨᱟᱱ ᱢᱩᱨᱜᱟᱹᱱ ᱦᱚᱲᱢᱚ ᱥᱟᱶᱟᱨ ᱴᱷᱟᱶ ᱨᱮ ᱴᱤᱠᱟᱹ ᱵᱚᱱ ᱮᱢ ᱦᱚᱪᱚ ᱦᱩᱭᱩᱜᱼᱟ᱾ ᱮᱸᱰᱮᱠᱷᱟᱱ ᱨᱳᱜᱽ ᱟᱡᱟᱨ ᱴᱮᱠᱟᱣ ᱫᱟᱨᱟᱢ ᱫᱟᱲᱮᱭᱟᱜᱼᱟ᱾ ᱚᱱᱟ ᱵᱮᱜᱚᱨ ᱫᱤᱥ ᱦᱩᱫᱤᱥ ᱜᱮᱭᱟᱱ ᱪᱟᱞᱟᱭ ᱦᱩᱭᱩᱜᱼᱟ᱾ ᱚᱠᱛᱚ ᱨᱮᱜᱮ ᱤᱛᱩᱱ ᱟᱥᱲᱟ ᱛᱮ ᱪᱟᱞᱟᱜ ᱦᱮᱣᱟ᱾ ᱦᱟᱨᱟ ᱠᱟᱛᱮ ᱵᱤᱨᱫᱟᱹᱜᱟᱲ, ᱡᱮᱜᱮᱛ ᱵᱤᱨᱫᱟᱹᱜᱟᱲ ᱪᱟᱞᱟᱜ᱾ ᱥᱟᱱᱟᱢ ᱠᱟᱹᱢᱤ ᱚᱠᱛᱚ ᱱᱟᱹᱯᱤᱛ ᱠᱚᱨᱟᱣ ᱦᱩᱭᱩᱜ ᱛᱟᱭᱟ᱾ ᱛᱚᱵᱮ ᱟᱹᱱᱤᱡ ᱢᱟᱹᱱᱢᱤ ᱞᱮᱠᱟᱱ ᱢᱟᱹᱱᱢᱤ ᱛᱮᱭᱟᱨ ᱨᱟᱠᱟᱵᱚᱜᱼᱟᱭ᱾ ᱪᱟᱹᱥᱤᱵᱟᱹᱥᱤ ᱠᱚᱦᱚᱸ ᱚᱠᱛᱚ ᱱᱟᱹᱯᱤᱛ ᱪᱟᱥ ᱠᱟᱹᱢᱤᱭᱟᱭ᱾ ᱥᱤᱡᱤᱱ ᱨᱮ ᱱᱟᱱᱟ ᱦᱩᱱᱟᱹᱨ ᱟᱨᱡᱟᱣ ᱟᱠᱚ᱾ ᱞᱮᱞᱮᱜᱮᱡ ᱦᱟᱹᱞᱤ ᱦᱟᱹᱲᱭᱟᱹᱨᱚᱜᱼᱟ ᱫᱷᱟᱹᱨᱛᱤ᱾ ᱥᱟᱶᱛᱟ ᱦᱚᱸ ᱟᱫᱚ ᱞᱟᱦᱟ ᱥᱮᱫ ᱜᱮ ᱩᱛᱱᱟᱹᱜᱼᱟ᱾ ᱱᱟᱦᱟᱜ ᱡᱩᱜᱽ ᱥᱟᱬᱮᱥ ᱨᱮᱱᱟᱜ ᱡᱩᱜᱽ᱾ ᱥᱟᱱᱟᱢᱟᱜ ᱜᱮ ᱢᱟᱹᱱᱢᱤᱭᱟᱜ ᱛᱤ ᱨᱮᱱᱟᱜ ᱪᱩᱯᱩᱫ ᱨᱮ᱾ ᱚᱱᱟᱛᱮ ᱢᱟᱹᱱᱢᱤ ᱜᱮᱵᱚᱱ ᱫᱟᱲᱮᱭᱟᱜᱼᱟ ᱚᱠᱛᱚ ᱨᱮᱱᱟᱜ ᱜᱚᱱᱚᱝ ᱫᱚ ᱚᱠᱛᱚ ᱨᱮᱜᱮ ᱠᱟᱹᱢᱤ᱾ ᱡᱚᱦᱟᱨ᱾ ᱢᱟᱱᱚᱛᱤᱭᱟᱹ ᱥᱩᱵᱷᱨᱟ ᱢᱟᱱᱰᱤ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱟᱡᱟᱜ ᱠᱷᱟᱴᱚ ᱢᱟᱪᱷᱟ ᱚᱱᱚᱬᱦᱮ ᱚᱠᱛᱚ ᱨᱮᱱᱟᱜ ᱜᱚᱱᱚᱝ᱾ ᱥᱟᱹᱨᱤᱜᱮ ᱢᱟᱹᱱᱢᱤ ᱡᱤᱭᱚᱱ ᱨᱮ ᱚᱠᱛᱚ ᱨᱮᱱᱟᱜ ᱜᱚᱱᱚᱝ ᱫᱚ ᱟᱹᱰᱤ ᱜᱚᱱᱚᱝ ᱟᱱᱟ᱾ ᱡᱤᱭᱚᱱ ᱨᱮᱱᱟᱜ ᱮᱦᱚᱵ ᱠᱷᱚᱱ ᱢᱩᱪᱟᱹᱫ ᱫᱷᱟᱹᱵᱤᱡ ᱡᱟᱦᱟᱸ ᱠᱟᱹᱢᱤ ᱠᱟᱹᱥᱱᱤ ᱥᱟᱱᱟᱢ ᱠᱚᱨᱮ ᱜᱮ ᱚᱠᱛᱚ ᱨᱮᱱᱟᱜ ᱜᱚᱱᱚᱝ ᱥᱮ ᱚᱠᱛᱚ ᱱᱟᱹᱯᱤᱛ ᱟᱵᱚ ᱵᱚᱱ ᱠᱟᱹᱢᱤ ᱤᱫᱤ ᱞᱮᱠᱷᱟᱱ ᱱᱟᱯᱟᱭ ᱦᱩᱭᱩᱜ ᱛᱟᱵᱚᱱᱟ᱾ ᱚᱱᱟ ᱨᱮᱱᱟᱜ ᱜᱮ ᱫᱤᱥ ᱦᱩᱫᱤᱥ ᱞᱮᱠᱟᱛᱮ ᱟᱡ ᱟᱡᱟᱜ ᱚᱱᱚᱬᱦᱮ ᱚᱠᱛᱚ ᱨᱮᱱᱟᱜ ᱜᱚᱱᱚᱝ ᱛᱟᱞᱟᱛᱮ ᱟᱵᱚᱭ ᱞᱟᱹᱭ ᱥᱚᱫᱚᱨᱟᱫ ᱵᱚᱱᱟ᱾ ᱢᱟᱱᱚᱛᱤᱭᱟᱹ ᱥᱩᱵᱷᱨᱟ ᱢᱟᱱᱰᱤ, ᱟᱭᱢᱟ ᱟᱭᱢᱟ ᱥᱟᱨᱦᱟᱣ᱾ ᱛᱟᱭᱚᱢ ᱞᱮᱠᱟᱱ ᱫᱤᱱ ᱨᱮᱦᱚᱸ ᱟᱨᱚ ᱱᱚᱝᱠᱟᱭ ᱥᱚᱦᱚᱨ ᱥᱮᱴᱮᱨᱚᱜᱼᱟ, ᱚᱱᱟ ᱟᱸᱥ ᱫᱚᱦᱚ ᱦᱩᱭᱮᱱᱟ᱾ ᱱᱤᱛᱚᱜ ᱫᱚᱧ ᱱᱮᱦᱚᱨᱟᱭ ᱠᱟᱱᱟ ᱥᱚᱦᱤᱫ ᱠᱤᱥᱠᱩ, ᱛᱤᱞᱟᱹᱵᱚᱱᱤ, ᱵᱟᱨᱤᱠᱩᱞ, ᱵᱟᱸᱠᱩᱲᱟ᱾ ᱡᱚᱦᱟᱨ᱾ ᱛᱮᱦᱮᱧ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱟᱱᱟᱢ ᱤᱧ ᱠᱷᱚᱱ ᱢᱟᱨᱟᱝ ᱠᱚᱫᱚ ᱜᱩᱱᱢᱟᱱ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ ᱪᱟᱞ ᱠᱟᱛᱮ ᱤᱧᱟᱹᱜ ᱦᱩᱰᱤᱧ ᱚᱱᱚᱬᱦᱮ, ᱵᱮᱯᱟᱨᱤ ᱚᱱᱚᱬᱦᱮ ᱤᱧ ᱚᱱᱚᱬᱦᱮ ᱟᱸᱡᱚᱢ ᱟᱵᱚᱱ ᱠᱟᱱᱟ᱾ ᱵᱮᱯᱟᱨᱤ, ᱵᱮᱯᱟᱨᱤ, ᱵᱟᱹᱱᱩᱜ ᱠᱚ ᱵᱮᱯᱟᱨᱤ, ᱟᱹᱫᱤᱵᱟᱹᱥᱤ ᱡᱟᱹᱛ ᱨᱮᱱ ᱢᱟᱨᱟᱝ ᱵᱮᱯᱟᱨᱤ᱾ ᱵᱮᱯᱟᱨᱤ ᱵᱮᱜᱚᱨ ᱛᱮ ᱱᱟᱦᱟᱜ ᱡᱤᱭᱚᱱ ᱵᱟᱝᱜᱮ ᱵᱤᱛᱟᱹᱣᱚᱜᱼᱟ ᱱᱚᱣᱟ ᱡᱤᱭᱚᱱ᱾ ᱦᱩᱲᱩ, ᱟᱱᱟᱡᱽ, ᱛᱩᱲᱤ ᱛᱤᱞᱢᱤᱧ ᱟᱹᱠᱷᱨᱤᱧ ᱟᱠᱚᱣᱟ ᱵᱚᱱ ᱫᱤᱠᱩ ᱵᱮᱯᱟᱨᱤ᱾ ᱵᱮᱯᱟᱨᱤ ᱨᱮᱭᱟᱜ ᱠᱟᱹᱣᱰᱤ ᱜᱚᱱᱚᱝ ᱵᱟᱝᱵᱚᱱ ᱵᱟᱲᱟᱭ ᱚᱠᱚᱭ ᱜᱮ᱾ ᱡᱟᱦᱟᱱᱟᱜ ᱜᱮᱵᱚᱱ ᱟᱹᱠᱷᱨᱤᱧ ᱜᱚᱫᱟ ᱫᱤᱠᱩ ᱢᱟᱦᱟᱡᱚᱱ ᱵᱮᱯᱟᱨᱤ ᱠᱚᱴᱷᱮᱱ᱾ ᱛᱤᱱᱟᱹᱜ ᱠᱚ ᱮᱲᱮ ᱞᱩᱴᱩᱡ ᱵᱚᱱᱟ ᱵᱟᱲᱟᱭ ᱠᱟᱛᱮ ᱜᱮᱵᱚᱱ ᱪᱤᱠᱟᱹ ᱠᱮ᱾ ᱠᱟᱹᱣᱰᱤ ᱟᱹᱨᱤ ᱠᱮᱴᱮᱡ ᱞᱮᱨᱮᱢ ᱥᱟᱱᱟᱢ ᱠᱟᱹᱢᱤᱢ ᱯᱩᱨᱟᱹᱣ ᱠᱮᱭᱟ᱾ ᱠᱟᱹᱣᱰᱤ ᱟᱹᱨᱤ ᱛᱮ ᱞᱤᱪᱟᱹᱲ ᱞᱮᱱᱠᱷᱟᱱ ᱡᱷᱚᱛᱚ ᱨᱮᱜᱮ ᱛᱟᱭᱱᱚᱢᱚᱜᱼᱟ᱾ ᱩᱞ, ᱠᱟᱱᱴᱷᱟᱲ, ᱡᱚᱡᱚ, ᱥᱤᱸᱡᱚ, ᱛᱮᱨᱮᱞ ᱥᱟᱠᱟᱢ, ᱠᱩᱸᱭᱰᱤ ᱟᱨ ᱢᱟᱛᱠᱚᱢ, ᱥᱟᱨᱡᱚᱢ ᱥᱟᱠᱟᱢ ᱨᱮᱭᱟᱜ ᱯᱟᱛᱲᱟ ᱯᱷᱩᱲᱩᱜ, ᱟᱹᱠᱷᱨᱤᱧ ᱮᱫᱟ ᱵᱚᱱ ᱫᱤᱠᱩ ᱠᱚᱴᱷᱮᱱ᱾ ᱟᱹᱫᱤᱵᱟᱹᱥᱤ ᱡᱟᱹᱛ ᱵᱚᱭᱦᱟ ᱠᱚ, ᱟᱵᱚ ᱦᱚᱸᱵᱚᱱ ᱵᱮᱯᱟᱨ ᱜᱮᱭᱟ᱾ ᱵᱮᱯᱟᱨ ᱛᱟᱞᱟ ᱛᱮᱜᱮ ᱡᱟᱹᱛ ᱨᱮᱭᱟᱜ ᱠᱟᱹᱣᱰᱤ ᱟᱹᱨᱤ ᱵᱚᱱ ᱠᱮᱴᱮᱡ ᱜᱮᱭᱟ᱾ ᱡᱚᱦᱟᱨ᱾ ᱢᱟᱱᱚᱛᱟᱱ ᱥᱚᱦᱤᱫ ᱠᱤᱥᱠᱩ ᱟᱡᱟᱜ ᱚᱱᱚᱬᱦᱮ ᱵᱮᱯᱟᱨᱤ ᱚᱬᱦᱮ ᱠᱟᱛᱮ ᱟᱸᱡᱚᱢ ᱟᱵᱚᱱᱟᱭ᱾ ᱥᱟᱹᱨᱤᱜᱮ ᱟᱵᱚ ᱠᱷᱮᱨᱣᱟᱞ ᱥᱮ ᱥᱟᱱᱛᱟᱲ ᱠᱚᱫᱚ ᱱᱚᱣᱟ ᱵᱮᱯᱟᱨᱤ ᱵᱮᱵᱽᱥᱟ ᱛᱮᱫ ᱛᱮᱫᱚ ᱟᱹᱰᱤ ᱵᱚᱱ ᱛᱟᱭᱚᱢ ᱜᱮᱭᱟ᱾ ᱟᱨ ᱚᱱᱟ ᱠᱷᱟᱹᱛᱤᱨ ᱛᱮ ᱟᱵᱚ ᱦᱚᱸ ᱱᱤᱛᱚᱜ ᱛᱟᱭᱚᱢ ᱨᱮ ᱢᱮᱱᱟᱜ ᱵᱚᱱᱟ᱾ ᱢᱟᱱᱚᱛᱟᱱ ᱥᱚᱦᱤᱫ ᱠᱤᱥᱠᱩ ᱵᱮᱵᱽᱥᱟ ᱤᱫᱤ ᱠᱟᱛᱮ ᱟᱭᱟᱜ ᱚᱱᱚᱬᱦᱮ ᱯᱟᱲᱦᱟᱣ ᱠᱷᱟᱹᱛᱤᱨ ᱟᱭᱢᱟ ᱟᱭᱢᱟ ᱥᱟᱨᱦᱟᱣ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱥᱮᱫ ᱠᱷᱚᱱ ᱛᱟᱭᱚᱢ ᱟᱠᱟᱱ ᱫᱤᱱ ᱨᱮᱦᱚᱸ ᱟᱨᱚ ᱱᱚᱝᱠᱟ ᱜᱮ ᱥᱚᱦᱚᱨ ᱥᱮᱴᱮᱨᱚᱜᱼᱟᱭ, ᱱᱚᱣᱟ ᱟᱸᱥ ᱫᱚᱦᱚ ᱦᱩᱭᱩᱜ ᱠᱟᱱᱟ᱾ ᱱᱤᱛᱚᱜ ᱫᱚᱧ ᱱᱮᱦᱚᱨᱟᱭ ᱠᱟᱱᱟ ᱢᱚᱱᱤ ᱵᱟᱨᱤᱠ, ᱯᱩᱨᱩᱞᱫᱟ, ᱯᱚᱥᱪᱤᱢ ᱢᱮᱫᱽᱱᱤᱯᱩᱨ, ᱟᱭᱟᱜ ᱚᱱᱚᱬᱦᱮ ᱥᱟᱱᱟᱢ ᱜᱮᱵᱚᱱ ᱪᱮᱛᱟᱜ, ᱥᱟᱱᱟᱢ ᱜᱮᱵᱚᱱ ᱪᱮᱛᱟᱜ᱾ ᱱᱚᱣᱟ ᱨᱤᱞᱟᱹᱢᱟᱞᱟ ᱟᱠᱷᱲᱟ ᱨᱮ ᱥᱮᱞᱮᱫ ᱟᱱ ᱱᱟᱣᱟ ᱟᱨ ᱢᱟᱨᱮ ᱥᱟᱱᱟᱢ ᱚᱱᱚᱬᱦᱤᱭᱟᱹ, ᱛᱮᱦᱮᱧ ᱡᱟᱦᱟᱸ ᱟᱠᱷᱲᱟ ᱟᱸᱡᱚᱢᱤᱭᱟᱹ, ᱟᱛᱟᱝᱤᱭᱟᱹ, ᱟᱠᱷᱲᱟ ᱪᱟᱪᱞᱟᱣᱤᱭᱟᱹ, ᱥᱟᱱᱟᱢ ᱠᱚᱜᱮ ᱤᱧᱟᱹᱜ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ᱾ ᱥᱟᱶᱛᱮ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱟᱨ ᱥᱩᱛᱨᱮᱛ ᱫᱤᱡᱚᱯᱚᱫᱚ ᱦᱟᱸᱥᱫᱟ ᱜᱚᱢᱠᱮ ᱜᱮ ᱢᱚᱱ ᱢᱟᱱᱚᱛ ᱡᱚᱦᱟᱨ ᱪᱟᱞ ᱠᱟᱛᱮ ᱤᱧᱟᱹᱜ ᱦᱩᱰᱤᱧ ᱢᱟᱪᱷᱟ ᱚᱱᱚᱬᱦᱮ ᱮᱦᱚᱵ ᱟᱠᱟᱱᱟᱹᱧ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱥᱟᱱᱟᱢ ᱜᱮᱵᱚᱱ ᱪᱮᱛᱟᱜ᱾ ᱚᱞᱚᱜ ᱯᱟᱲᱦᱟᱣ ᱫᱚ ᱡᱤᱭᱚᱱ ᱰᱟᱦᱟᱨ, ᱢᱟᱨᱥᱟᱞ ᱵᱟᱹᱛᱤ, ᱧᱩᱛᱮ ᱥᱟᱦᱟᱭ, ᱫᱟᱱᱟᱝ ᱮ ᱰᱷᱟᱠᱟᱭ ᱟᱵᱚᱣᱟᱜ ᱩᱛᱤ ᱥᱩᱛᱤ᱾ ᱚᱱᱟ ᱨᱮᱜᱮ ᱮ ᱠᱷᱮᱨᱣᱟᱞ, ᱢᱟᱥᱮ ᱫᱤᱥᱟᱹ ᱫᱮᱵᱚᱱ ᱫᱚᱦᱚᱭ᱾ ᱢᱤᱫ ᱢᱚᱱᱮᱛᱮ ᱨᱚᱱᱮ ᱵᱚᱱᱮ ᱜᱮ ᱜᱚᱴᱟ ᱜᱮᱵᱚᱱ ᱨᱚᱦᱚᱭ᱾ ᱡᱟᱹᱯᱤᱫ ᱟᱠᱟᱫ ᱥᱟᱶᱛᱟ ᱛᱮᱦᱮᱧ ᱱᱟᱣᱟ ᱛᱮᱜᱮ ᱵᱚ ᱵᱮᱨᱮᱫ᱾ ᱮᱱᱠᱷᱟᱱ ᱪᱮᱫ ᱞᱟᱹᱜᱤᱫ ᱛᱮᱦᱮᱧ ᱪᱮᱫᱟᱜ ᱵᱟᱵᱚᱱ ᱵᱮᱨᱮᱫ? ᱪᱮᱫᱟᱜ ᱵᱟᱵᱚᱱ ᱡᱮᱨᱮᱫ? ᱥᱮᱭᱟᱦᱟ ᱚᱡᱽᱨᱟ ᱥᱤᱲᱤᱡ ᱨᱮ ᱟᱵᱚ ᱢᱚᱪᱟ ᱵᱚᱱ ᱯᱚᱴᱚᱢ ᱵᱟᱵᱚᱱ ᱵᱩᱡᱷᱟᱹᱣ ᱮᱫ ᱱᱤᱛ ᱫᱷᱟᱹᱵᱤᱡ ᱪᱮᱫ ᱛᱮᱫ ᱵᱚᱱ ᱞᱚᱴᱚᱢ? ᱛᱤᱥ ᱫᱚ ᱦᱩᱭᱩᱜ ᱟᱵᱚ ᱵᱷᱤᱛᱤᱨ ᱢᱤᱫ ᱞᱮᱠᱟᱱ ᱥᱮᱛᱟ, ᱩᱱ ᱦᱤᱞᱳᱜ ᱜᱮ ᱟᱵᱚ ᱢᱟᱱᱣᱟ ᱥᱟᱱᱟᱢ ᱜᱮᱵᱚᱱ ᱪᱮᱛᱟ᱾ ᱱᱚᱰᱮ ᱜᱮ ᱢᱩᱪᱟᱹᱫ᱾ ᱡᱚᱦᱟᱨ᱾ ᱢᱟᱱᱚᱛᱤᱭᱟᱹ ᱢᱚᱱᱤ ᱵᱟᱨᱤᱠ, ᱢᱟᱱᱚᱛᱤᱭᱟᱹ, ᱠᱟᱹᱴᱤᱡ ᱟᱢ ᱴᱷᱮᱱ ᱠᱩᱠᱞᱤ ᱢᱮᱱᱟᱜᱼᱟ᱾ ᱟᱭᱢᱟ ᱦᱚᱲ ᱜᱮ ᱠᱟᱹᱴᱤᱡ ᱵᱟᱲᱟᱭ ᱥᱟᱱᱟᱭᱮᱫ ᱠᱚᱣᱟ ᱡᱮ ᱟᱢ ᱫᱚ ᱚᱠᱟ ᱴᱚᱴᱷᱟ ᱨᱮᱱ ᱠᱟᱱᱟᱢ? ᱟᱨ ᱟᱹᱰᱤ ᱜᱮ ᱠᱩᱥᱤ ᱟᱨ ᱨᱟᱹᱥᱠᱟᱹ ᱛᱮᱠᱚ ᱱᱚᱣᱟ ᱵᱟᱲᱟᱭ ᱥᱟᱱᱟᱭᱮᱫ ᱠᱚᱣᱟ ᱡᱮ ᱟᱢ ᱫᱚ ᱚᱠᱟ ᱴᱚᱴᱷᱟ ᱨᱮᱱ ᱠᱟᱱᱟᱢ ᱟᱨ ᱪᱮᱫ ᱮᱢ ᱪᱤᱠᱟᱹᱭᱟ? ᱜᱚᱝᱠᱮ, ᱟᱨ ᱠᱟᱹᱴᱤᱡ ᱫᱚᱦᱲᱟᱭ ᱵᱤᱱ, ᱟᱫᱚ ᱵᱟᱹᱧ ᱴᱷᱤᱠᱟᱹ ᱫᱟᱲᱮᱭᱟᱜ ᱠᱤᱱ, ᱵᱟᱹᱧ ᱟᱸᱡᱚᱢ ᱫᱟᱲᱮᱭᱟᱜ ᱠᱤᱱ᱾ ᱦᱳᱭ, ᱞᱟᱹᱭ, ᱟᱢ ᱫᱚ ᱚᱠᱟ ᱴᱚᱴᱷᱟ ᱨᱮᱱ ᱠᱟᱱᱟᱢ, ᱢᱟᱱᱮ ᱚᱠᱟ ᱮᱞᱟᱠᱟ ᱨᱮᱱ? ᱟᱨ ᱟᱢ ᱪᱮᱫ ᱮᱢ ᱪᱤᱠᱟᱹᱭᱟ ᱟᱨᱠᱤ? ᱟᱫᱚ ᱤᱧ ᱫᱚ ᱯᱳᱨᱚᱞᱫᱟ ᱥᱟᱱᱛᱟᱲ ᱟᱛᱩ ᱴᱚᱞᱟ ᱨᱮ ᱢᱮᱱᱟᱹᱧ᱾ ᱤᱧ ᱫᱚ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮ ᱥᱟᱱᱛᱟᱞᱤ ᱰᱤᱯᱟᱨᱴᱢᱮᱱᱴ ᱨᱮ ᱮᱢᱯᱷᱤᱞ ᱠᱚᱨᱟᱣ ᱠᱤᱭᱟᱹᱧ᱾ ᱚᱱᱟ ᱠᱷᱟᱹᱛᱤᱨ ᱥᱟᱱᱛᱟᱲᱤ ᱛᱮ ᱤᱧ ᱫᱚ ᱠᱩᱥᱤ ᱨᱟᱹᱥᱠᱟᱹ ᱠᱤᱭᱟᱹᱧ᱾ ᱟᱫᱚ ᱩᱲᱤᱜᱟᱱ ᱚᱱᱚᱬᱦᱮ ᱟᱨ ᱪᱮᱫ ᱠᱚ ᱞᱟᱹᱭ ᱠᱤᱭᱟᱹᱧ, ᱱᱚᱣᱟ ᱜᱚᱫᱽᱫᱟᱝᱥᱚ ᱵᱷᱟᱵᱽᱛᱮ ᱚᱞ ᱟᱠᱟᱱᱟᱹᱧ᱾ ᱟᱪᱪᱷᱟ, ᱟᱭᱢᱟ ᱟᱭᱢᱟ ᱥᱟᱨᱦᱟᱣ ᱢᱟᱱᱚᱛᱤᱭᱟᱹ ᱢᱚᱱᱤ ᱵᱟᱨᱤᱠ, ᱟᱡᱟᱜ ᱚᱱᱚᱬᱦᱮ ᱯᱟᱲᱦᱟᱣ ᱠᱷᱟᱹᱛᱤᱨ᱾ ᱟᱭᱟᱜ ᱚᱱᱚᱬᱦᱮ ᱨᱮᱱᱟᱜ ᱧᱩᱛᱩᱢ ᱥᱟᱱᱟᱢ ᱜᱮᱵᱚᱱ ᱪᱮᱛᱟ᱾ ᱪᱮᱛᱚᱱᱟ ᱨᱮᱱᱟᱜ ᱠᱟᱛᱷᱟ ᱜᱮ ᱢᱮᱱ ᱟᱠᱟᱫᱟᱭ᱾ ᱥᱟᱹᱨᱤᱜᱮ ᱪᱮᱛᱚᱱᱟ ᱵᱟᱵᱚᱱ ᱪᱮᱛᱟᱣ ᱞᱮᱱᱠᱷᱟᱱ ᱟᱵᱚ ᱪᱤᱠᱟᱹ ᱛᱮᱵᱚᱱ ᱞᱟᱦᱟᱜᱼᱟ? ᱢᱟᱱᱚᱛᱤᱭᱟᱹ ᱢᱚᱱᱤ ᱵᱟᱨᱤᱠ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱱᱚᱣᱟ ᱛᱟᱭᱚᱢ ᱦᱚᱸ ᱟᱨᱦᱚᱸ ᱟᱵᱚ ᱛᱟᱞᱟᱨᱮ ᱥᱮᱞᱮᱫᱚᱜᱼᱟᱭ, ᱱᱚᱣᱟ ᱜᱮ ᱟᱸᱥ ᱫᱚᱦᱚ ᱦᱩᱭᱩᱜ ᱠᱟᱱᱟ᱾ ᱱᱚᱣᱟ ᱛᱟᱭᱚᱢ ᱤᱧ ᱱᱮᱦᱚᱨᱟᱭ ᱠᱟᱱᱟ ᱚᱛᱩᱞ ᱦᱟᱸᱥᱫᱟ, ᱡᱟᱢᱵᱚᱱᱤ, ᱡᱷᱟᱲᱜᱨᱟᱢ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱪᱟᱪᱞᱟᱣ ᱥᱟᱶᱛᱮ ᱥᱩᱛᱨᱮᱛ ᱯᱟᱨᱥᱮᱛ ᱥᱟᱶᱛᱮ ᱢᱟᱱᱚᱛᱟᱱ ᱢᱟᱱᱚᱛᱤᱭᱟᱹ ᱟᱨ ᱛᱮᱦᱮᱧᱟᱜ ᱚᱱᱚᱬᱦᱮ ᱟᱠᱷᱲᱟ ᱨᱮ ᱥᱮᱞᱮᱫ ᱟᱠᱟᱱ ᱧᱩᱛᱩᱢᱟᱱ ᱚᱱᱚᱞᱤᱭᱟᱹ, ᱚᱱᱚᱲᱦᱤᱭᱟᱹ, ᱥᱮᱨᱮᱧ ᱥᱤᱠᱟᱹᱨᱤᱭᱟᱹ, ᱢᱟᱱᱚᱛᱟᱱ ᱢᱟᱱᱚᱛᱤᱭᱟᱹ ᱥᱟᱱᱟᱢ ᱠᱚᱜᱮ ᱛᱮᱦᱮᱧ ᱧᱩᱦᱩᱢ ᱧᱩᱛᱟᱹᱛ ᱥᱤᱸᱜᱟᱹᱲ ᱵᱮᱲᱟ ᱨᱮᱱᱟᱜ ᱤᱧ ᱯᱟᱦᱴᱟ ᱠᱷᱚᱱ ᱛᱟᱦᱮᱱᱟ ᱥᱟᱹᱜᱩᱱ ᱡᱚᱦᱟᱨ᱾ ᱢᱟ ᱮᱱᱠᱷᱟᱱ ᱤᱧᱟᱹᱜ ᱜᱮ ᱚᱞ ᱚᱱᱚᱬᱦᱮ ᱟᱯᱮ ᱠᱚ ᱥᱟᱢᱟᱝ ᱨᱮᱧ ᱯᱟᱲᱦᱟᱣ ᱟᱸᱡᱚᱢ ᱟᱵᱚᱱ ᱠᱟᱱᱟ᱾ ᱛᱤᱱᱟᱹᱜ ᱫᱤᱱ ᱟᱢᱜᱮᱧ ᱢᱮᱛᱟᱢ, ᱡᱟᱦᱟᱸᱭ ᱫᱚ ᱵᱟᱹᱧ ᱢᱮᱛᱟ ᱠᱚ ᱠᱟᱱᱟ, ᱟᱢᱜᱮᱧ ᱢᱮᱛᱟᱢ ᱠᱟᱱᱟ᱾ ᱫᱤᱥᱟᱹᱭ ᱛᱟᱢ ᱥᱮ ᱟᱢᱟᱜ ᱜᱮ ᱦᱟᱯᱮᱱ ᱨᱮᱱᱟᱜ ᱟᱹᱠᱤᱞ, ᱪᱮᱫᱟᱜ ᱛᱚᱵᱮ ᱠᱟᱛᱷᱟ ᱜᱮ ᱵᱟᱝ ᱮᱢ ᱟᱸᱡᱚᱢ? ᱛᱚᱵᱮ ᱠᱷᱟᱱ ᱛᱤᱥ ᱠᱚᱛᱮ ᱟᱢᱜᱮᱢ ᱟᱸᱡᱚᱢ, ᱛᱤᱱᱟᱹᱜ ᱫᱤᱱ ᱟᱢᱜᱮᱧ ᱢᱮᱛᱟᱢ? ᱵᱟᱹᱲᱛᱤ ᱫᱚ ᱵᱟᱝ, ᱱᱟᱥᱮᱱᱟᱜ ᱵᱟᱨ ᱵᱮᱲᱟ ᱥᱮᱛᱟᱜ ᱟᱹᱭᱩᱵ ᱠᱟᱹᱢᱤ ᱟᱢᱟᱜ ᱡᱟᱦᱟᱸ, ᱠᱚᱭᱚᱜ ᱟᱛᱟᱢ ᱥᱮ ᱛᱟᱦᱟᱸ᱾ ᱟᱢᱟᱜ ᱵᱟᱹᱫᱽ ᱠᱷᱮᱛ ᱯᱩᱲᱤᱭᱟᱹ ᱟᱞᱚᱢ ᱫᱚᱦᱚᱭ, ᱛᱚᱵᱮ ᱨᱮᱥᱮ ᱚᱠᱛᱚ ᱨᱮ ᱟᱢᱜᱮᱢ ᱨᱚᱦᱚᱭ᱾ ᱦᱟᱯᱮᱱ ᱫᱤᱱ ᱨᱮ ᱧᱟᱢᱟᱢ ᱟᱢᱜᱮ ᱯᱷᱚᱞᱚᱱ, ᱛᱚᱵᱮ ᱠᱷᱟᱱ ᱛᱤᱥ ᱠᱚᱛᱮ ᱟᱢᱜᱮᱢ ᱟᱸᱡᱚᱢ, ᱛᱤᱱᱟᱹᱜ ᱫᱤᱱ ᱟᱢᱜᱮᱧ ᱢᱮᱛᱟᱢ᱾ ᱢᱤᱫ ᱫᱤᱱ ᱨᱮᱧ ᱞᱟᱹᱭ ᱠᱟᱫ ᱢᱮ ᱟᱢᱜᱮ, ᱟᱛᱳ ᱴᱚᱞᱟ ᱯᱟᱲᱟ ᱨᱮ ᱢᱮᱱᱟᱜ ᱠᱚ ᱩᱱᱠᱩ ᱵᱟᱹᱲᱤᱡ ᱢᱚᱱᱮᱭᱟᱱ ᱜᱤᱫᱽᱨᱟᱹ ᱥᱟᱞᱟᱜ ᱮᱠᱟᱞ ᱜᱮ ᱢᱟᱥᱮ ᱟᱞᱚᱢ ᱜᱟᱛᱮ᱾ ᱫᱤᱥᱟᱹᱭ ᱛᱤᱧ ᱢᱮ ᱤᱧᱟᱹᱜ ᱜᱮ ᱱᱟᱥᱮᱱᱟᱜ, ᱫᱤᱥᱚᱢ ᱦᱚᱲ ᱴᱷᱮᱱ ᱧᱟᱢ ᱟᱠᱟᱫᱟᱹᱧ ᱢᱟᱹᱱ, ᱛᱚᱵᱮ ᱠᱷᱟᱱ ᱛᱤᱥ ᱠᱚᱛᱮ ᱟᱢᱜᱮᱢ ᱟᱸᱡᱚᱢ, ᱛᱤᱱᱟᱹᱜ ᱫᱤᱱ ᱟᱢᱜᱮᱧ ᱢᱮᱛᱟᱢ᱾ ᱦᱟᱴ ᱯᱟᱛᱟ ᱪᱷᱟᱛᱟ, ᱵᱚᱞ ᱮᱱᱮᱡ ᱫᱟᱬᱟᱱ ᱵᱟᱹᱜᱤ ᱢᱮᱥᱮ ᱟᱢᱜᱮ, ᱟᱢᱟᱜ ᱠᱟᱹᱢᱤ ᱡᱟᱦᱟᱸ ᱠᱟᱱᱟ ᱚᱠᱟ, ᱚᱠᱛᱚ ᱨᱮ ᱠᱚᱭᱚᱜ ᱟᱛᱟᱢ ᱥᱮ ᱚᱱᱟ, ᱦᱟᱯᱮᱱ ᱫᱤᱱ ᱨᱮ ᱟᱢᱟᱜ ᱜᱮ ᱟᱹᱠᱤᱞ, ᱛᱚᱵᱮ ᱨᱮᱥᱮ ᱰᱤᱜᱽ ᱰᱤᱜᱽ ᱢᱟᱨᱥᱟᱞᱚᱜ ᱛᱟᱢᱟ, ᱛᱚᱵᱮ ᱠᱷᱟᱱ ᱛᱤᱥ ᱠᱚᱛᱮ ᱟᱢᱜᱮᱢ ᱟᱸᱡᱚᱢ, ᱛᱤᱱᱟᱹᱜ ᱫᱤᱱ ᱟᱢᱜᱮᱧ ᱢᱮᱛᱟᱢ᱾ ᱛᱚᱵᱮ ᱠᱷᱟᱱ ᱛᱤᱥ ᱠᱚᱛᱮ ᱟᱢᱜᱮᱢ ᱟᱸᱡᱚᱢ, ᱛᱤᱱᱟᱹᱜ ᱫᱤᱱ ᱟᱢᱜᱮᱧ ᱢᱮᱛᱟᱢ᱾ ᱡᱚᱦᱟᱨ, ᱱᱚᱰᱮ ᱜᱮ ᱪᱟᱵᱟᱭᱮᱱ ᱛᱤᱧᱟᱹ᱾ ᱢᱩᱪᱟᱹᱫ᱾ ᱢᱟᱱᱚᱛᱟᱱ ᱚᱛᱩᱞ ᱦᱟᱸᱥᱫᱟ ᱜᱚᱢᱠᱮ, ᱟᱭᱢᱟ ᱟᱭᱢᱟ ᱥᱟᱨᱦᱟᱣ᱾ ᱟᱭᱟᱜ ᱚᱱᱚᱬᱦᱮ ᱛᱤᱱᱟᱹᱜ ᱫᱤᱱ ᱟᱢᱜᱮᱧ ᱢᱮᱛᱟᱢ ᱚᱱᱚᱬᱦᱮ ᱠᱟᱛᱮ ᱟᱸᱡᱚᱢ ᱠᱷᱟᱹᱛᱤᱨ᱾ ᱱᱚᱣᱟ ᱫᱚ ᱡᱟᱦᱟᱸ ᱟᱹᱠᱤᱞᱟᱱ ᱦᱚᱲ ᱦᱩᱰᱤᱧ ᱠᱚᱠᱚ ᱞᱟᱹᱭ ᱟᱠᱚᱣᱟ ᱥᱮᱠᱚ ᱵᱩᱡᱷᱟᱹᱣ ᱠᱚᱣᱟ, ᱚᱱᱠᱟᱱᱟᱜ ᱫᱤᱥ ᱦᱩᱫᱤᱥ ᱜᱮ ᱟᱵᱚ ᱛᱟᱞᱟᱨᱮ ᱥᱟᱢᱟᱝ ᱥᱚᱫᱚᱨ ᱟᱠᱟᱫ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱛᱟᱭᱚᱢ ᱟᱠᱟᱱ ᱫᱤᱱ ᱨᱮᱦᱚᱸ ᱟᱨᱦᱚᱸ ᱱᱚᱝᱠᱟ ᱜᱮ ᱥᱚᱦᱚᱨ ᱥᱮᱴᱮᱨᱚᱜ ᱛᱟᱵᱚᱱᱟᱭ ᱢᱟᱱᱚᱛᱟᱱ ᱚᱛᱩᱞ ᱦᱟᱸᱥᱫᱟ᱾ ᱱᱤᱛᱚᱜ ᱫᱚ ᱥᱮᱨᱮᱧ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱴᱷᱟᱠᱩᱨ ᱫᱟᱥ ᱦᱟᱸᱥᱫᱟ, ᱡᱟᱹᱱᱩᱢ ᱜᱷᱩᱴᱩ, ᱢᱚᱭᱩᱨᱵᱷᱚᱸᱡᱽ, ᱳᱰᱤᱥᱟ᱾ ᱛᱮᱭᱟᱨ ᱨᱮᱢ ᱛᱟᱦᱮᱱ ᱛᱟᱵᱚᱱᱟ ᱞᱚᱥᱚᱨᱟᱢ ᱥᱚᱨᱮᱱ, ᱯᱨᱚᱛᱟᱯᱯᱩᱨ, ᱡᱷᱟᱲᱜᱨᱟᱢ᱾ ᱢᱟ ᱮᱱᱠᱷᱟᱱ ᱴᱷᱟᱹᱠᱩᱨᱫᱟᱥ ᱦᱟᱸᱥᱫᱟ᱾ ᱜᱚᱢᱠᱮ, ᱟᱢ ᱥᱟᱺᱜᱤᱧ ᱫᱤᱥᱚᱢ ᱩᱲᱤᱥᱥᱟ ᱠᱷᱚᱱᱮᱢ ᱥᱮᱴᱮᱨᱚᱜ ᱠᱟᱱ ᱛᱟᱵᱚᱱᱟ᱾ ᱟᱢ ᱟᱢᱟᱜ ᱥᱮᱨᱮᱧ ᱟᱸᱡᱚᱢ ᱟᱵᱚᱱ ᱢᱮ᱾ ᱡᱷᱟᱲᱜᱨᱟᱢ ᱥᱟᱱᱛᱟᱲᱤ ᱚᱱᱚᱬᱦᱮ ᱟᱠᱷᱲᱟ ᱨᱮᱱ ᱥᱟᱱᱟᱢ ᱥᱚᱦᱮᱫ ᱠᱚ ᱟᱨ ᱛᱮᱦᱮᱧ ᱱᱚᱰᱮ ᱥᱮᱞᱮᱫ ᱟᱠᱟᱱ ᱥᱟᱱᱟᱢ ᱜᱚᱢᱠᱮ ᱠᱚ ᱟᱨ ᱢᱟᱹᱱᱤᱡ ᱠᱚ, ᱥᱟᱱᱟᱢ ᱠᱚᱜᱮ ᱟᱹᱞᱤᱧᱟᱜ ᱥᱟᱦᱱᱟ ᱥᱮᱞᱮᱫ ᱡᱚᱦᱟᱨ᱾ ᱛᱮᱦᱮᱧ ᱡᱟᱦᱟᱸ ᱠᱟᱹᱛᱤ ᱮᱱᱮᱡ ᱥᱮᱨᱮᱧ ᱟᱹᱜᱩ ᱠᱟᱛᱮ ᱟᱯᱮ ᱠᱚ ᱛᱟᱞᱟ ᱞᱤᱧ ᱦᱮᱡ ᱟᱠᱟᱱᱟ, ᱚᱱᱟ ᱥᱮᱨᱮᱧ ᱫᱚ ᱯᱳᱭᱞᱳ ᱛᱮ ᱥᱮᱨᱮᱧᱚᱜᱼᱟ᱾ ᱟᱨ ᱱᱚᱣᱟ ᱮᱱᱮᱡ ᱫᱚ ᱱᱚᱣᱟ ᱠᱷᱟᱹᱛᱤᱨ ᱟᱯᱮ ᱠᱚ ᱛᱟᱞᱟᱨᱮ ᱟᱹᱜᱩ ᱠᱟᱛᱮ ᱞᱤᱧ ᱦᱮᱡ ᱮᱱᱟ, ᱡᱮᱢᱚᱱ ᱱᱚᱣᱟ ᱢᱟᱞᱚᱴᱚᱜ ᱠᱟᱱ ᱠᱟᱹᱛᱤ ᱮᱱᱮᱡ ᱟᱵᱚ ᱱᱚᱣᱟ ᱫᱷᱟᱹᱨᱛᱤ ᱨᱮ ᱟᱨ ᱟᱵᱚ ᱥᱟᱱᱛᱟᱲ ᱵᱷᱤᱛᱨᱤ ᱨᱮ ᱟᱨᱦᱚᱸ ᱪᱮᱫ ᱞᱮᱠᱟᱨᱮ ᱡᱤᱭᱟᱹᱲ ᱫᱚᱦᱚᱜᱼᱟ, ᱡᱤᱣᱤᱫ ᱫᱚᱦᱚᱜᱼᱟ, ᱚᱱᱟᱜᱮ ᱟᱹᱞᱤᱧᱟᱜ ᱫᱤᱥ ᱦᱩᱫᱤᱥ ᱫᱚ ᱠᱟᱱᱟ᱾ ᱛᱚᱵᱮ ᱫᱮᱞᱟ ᱵᱚᱱ ᱮᱱᱠᱷᱟᱱ ᱫᱚ ᱟᱸᱡᱚᱢᱟ ᱱᱚᱣᱟ ᱠᱟᱹᱛᱤ ᱮᱱᱮᱡ ᱥᱮᱨᱮᱧ᱾ ᱠᱟᱹᱛᱤ ᱮᱱᱮᱡ ᱜᱮ ᱥᱟᱱᱛᱟᱲ ᱡᱟᱹᱛᱤ ᱠᱷᱮᱞᱳᱰ ᱠᱟᱱ, ᱯᱟᱹᱦᱤᱞ ᱠᱷᱚᱱ ᱜᱮ ᱱᱚᱣᱟ ᱵᱚ ᱮᱱᱮᱡ ᱦᱤᱡᱩᱜ ᱠᱟᱱ᱾ ᱫᱮᱞᱟ ᱠᱟᱹᱛᱤ ᱵᱚ ᱮᱱᱮᱡ ᱵᱚᱭᱦᱟ, ᱡᱟᱹᱛᱤ ᱵᱚ ᱨᱩᱯᱟᱹᱭᱟ᱾ ᱫᱮᱞᱟ ᱠᱟᱹᱛᱤ ᱵᱚ ᱮᱱᱮᱡ ᱵᱚᱭᱦᱟ, ᱡᱟᱹᱛᱤ ᱵᱚ ᱨᱩᱯᱟᱹᱭᱟ᱾ ᱠᱟᱹᱛᱤ ᱮᱱᱮᱡ ᱫᱚ ᱵᱚᱭᱦᱟ ᱟᱵᱚᱭ ᱡᱩᱢᱤᱫ ᱵᱚᱱ, ᱡᱮᱜᱮᱛ ᱡᱟᱠᱟᱛ ᱨᱮ ᱥᱟᱹᱨᱤ ᱩᱨᱩᱢᱮ ᱮᱢᱟ ᱵᱚᱱ᱾ ᱠᱟᱹᱛᱤ ᱵᱚ ᱮᱱᱮᱡ ᱵᱚᱭᱦᱟ, ᱡᱟᱹᱛᱤ ᱵᱚ ᱨᱩᱯᱟᱹᱭᱟ᱾ ᱫᱮᱞᱟ ᱠᱟᱹᱛᱤ ᱵᱚ ᱮᱱᱮᱡ ᱵᱚᱭᱦᱟ, ᱡᱟᱹᱛᱤ ᱵᱚ ᱨᱩᱯᱟᱹᱭᱟ᱾ ᱨᱮᱞᱟᱣ ᱦᱤᱡᱩᱜ ᱯᱮ, ᱮᱱᱮᱡ ᱜᱮᱭᱟ ᱵᱚ ᱠᱟᱹᱛᱤ, ᱨᱩᱯᱟᱹᱭ ᱜᱮᱭᱟ ᱵᱚ ᱡᱟᱹᱛᱤ, ᱥᱤᱧᱚᱛ ᱫᱤᱥᱚᱢ ᱨᱮ ᱱᱚᱣᱟ ᱵᱚ ᱯᱷᱚᱴᱮᱞ ᱜᱮᱭᱟ᱾ ᱵᱚᱭᱦᱟ ᱡᱟᱹᱛᱤ ᱵᱚ ᱨᱩᱯᱟᱹᱭᱟ᱾ ᱵᱚᱭᱦᱟ ᱡᱟᱹᱛᱤ ᱵᱚ ᱨᱩᱯᱟᱹᱭᱟ᱾ ᱥᱟᱵᱟᱵᱚᱱ ᱰᱟᱹᱰᱤ ᱟᱨ ᱠᱟᱪᱟ ᱵᱷᱟᱜᱟᱣᱟ ᱫᱷᱩᱛᱤ, ᱧᱮᱞ ᱠᱚᱣᱟ ᱵᱚᱱ ᱜᱟᱭᱨᱤᱱ ᱰᱟᱹᱞᱩᱣᱟ ᱠᱟᱹᱛᱤ᱾ ᱠᱟᱹᱛᱤ ᱵᱚ ᱮᱱᱮᱡ ᱵᱚᱭᱦᱟ, ᱡᱟᱹᱛᱤ ᱵᱚ ᱨᱩᱯᱟᱹᱭᱟ᱾ ᱫᱮᱞᱟ ᱠᱟᱹᱛᱤ ᱵᱚ ᱮᱱᱮᱡ ᱵᱚᱭᱦᱟ, ᱡᱟᱹᱛᱤ ᱵᱚ ᱨᱩᱯᱟᱹᱭᱟ᱾ ᱯᱷᱟᱴᱟᱣ ᱪᱟᱵᱟ ᱛᱟᱨᱟ ᱜᱮ ᱵᱮᱨᱜᱷᱟ ᱫᱚ ᱵᱚ ᱫᱚᱪᱟ᱾ ᱠᱚᱢᱟ ᱟᱨ ᱵᱚᱪᱚ ᱦᱚᱸ ᱵᱚ ᱡᱚᱢᱟ᱾ ᱠᱟᱹᱛᱤ ᱵᱚ ᱮᱱᱮᱡ ᱵᱚᱭᱦᱟ ᱡᱟᱹᱱᱤ ᱵᱚ ᱨᱩᱵᱟᱹᱭᱟ, ᱫᱮᱞᱟ ᱠᱟᱹᱛᱤ ᱵᱚ ᱮᱱᱮᱡᱼᱟ, ᱵᱚᱭᱦᱟ ᱡᱟᱹᱱᱤ ᱵᱚ ᱨᱩᱵᱟᱹᱭᱟ᱾ ᱠᱟᱹᱛᱤ ᱮᱱᱮᱡ ᱜᱮ ᱥᱟᱱᱛᱟᱲ ᱡᱟᱹᱛᱤ ᱠᱷᱮᱞᱳᱰ ᱠᱟᱱ, ᱯᱟᱹᱦᱤᱞ ᱠᱷᱚᱱ ᱜᱮ ᱱᱚᱣᱟ ᱵᱚ ᱮᱱᱮᱡ ᱦᱤᱡᱩᱜ ᱠᱟᱱ᱾ ᱫᱮᱞᱟ ᱠᱟᱹᱛᱤ ᱵᱚ ᱮᱱᱮᱡᱼᱟ, ᱵᱚᱭᱦᱟ ᱡᱟᱹᱛᱤ ᱵᱚ ᱨᱩᱵᱟᱹᱭᱟ᱾ ᱫᱮᱞᱟ ᱠᱟᱹᱛᱤ ᱵᱚ ᱮᱱᱮᱡᱼᱟ, ᱵᱚᱭᱦᱟ ᱡᱟᱹᱛᱤ ᱵᱚ ᱨᱩᱵᱟᱹᱭᱟ, ᱡᱟᱹᱛᱤ ᱵᱚ ᱨᱩᱵᱟᱹᱭᱟ, ᱠᱟᱹᱛᱤ ᱵᱚ ᱮᱱᱮᱡᱼᱟ᱾ ᱟᱹᱞᱤᱧᱟᱜ ᱚᱱᱚᱬᱦᱮ ᱫᱚ ᱱᱚᱰᱮ ᱜᱮ ᱠᱮᱪᱮᱫ ᱮᱱᱟ᱾ ᱫᱟᱥ ᱦᱟᱸᱥᱫᱟ, ᱡᱟᱹᱱᱩᱢ ᱜᱷᱩᱴᱩ, ᱢᱚᱭᱩᱨᱵᱷᱚᱸᱡᱽ ᱠᱷᱚᱱᱮ ᱦᱮᱡ ᱟᱠᱟᱱ ᱞᱮᱱ ᱛᱟᱵᱚᱱᱟ᱾ ᱥᱮᱨᱮᱧ ᱮ ᱟᱬᱛᱤᱭᱟᱫ ᱵᱚᱱᱟ᱾ ᱱᱚᱣᱟ ᱫᱚ ᱱᱚᱣᱟ ᱴᱚᱴᱷᱟ ᱨᱮ ᱥᱮ ᱱᱚᱣᱟ ᱵᱟᱝᱞᱟ ᱨᱮᱫᱚ ᱵᱟᱝ ᱧᱮᱞ ᱵᱟᱲᱟ ᱟᱠᱟᱱᱟ᱾ ᱟᱫᱚ ᱩᱲᱤᱥᱥᱟ ᱫᱤᱥᱚᱢ ᱨᱮ ᱦᱚᱭᱛᱳ ᱱᱚᱝᱠᱟ ᱫᱚᱢᱮ ᱜᱮ ᱯᱨᱚᱪᱚᱞᱚᱱ ᱢᱮᱱᱟᱜᱼᱟ᱾ ᱡᱟᱭᱦᱳᱠ, ᱱᱟᱣᱟ ᱢᱤᱫᱴᱟᱝ ᱟᱵᱚ ᱥᱮᱨᱮᱧ ᱥᱮᱨᱮᱧᱟᱜ ᱵᱚᱱᱟᱭ᱾ ᱚᱱᱟ ᱞᱟᱹᱜᱤᱫ ᱛᱮ ᱢᱟᱱᱚᱛᱟᱱ ᱴᱷᱟᱹᱠᱩᱨ ᱫᱟᱥ ᱦᱟᱸᱥᱫᱟ ᱜᱚᱢᱠᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱯᱨᱚᱛᱟᱯᱯᱩᱨ, ᱡᱷᱟᱲᱜᱨᱟᱢ, ᱞᱚᱥᱚᱨᱟᱢ ᱥᱚᱨᱮᱱ, ᱟᱡᱟᱜ ᱚᱱᱚᱬᱦᱮ ᱵᱤᱫᱩ᱾ ᱢᱚᱬᱮ ᱠᱚ ᱞᱟᱹᱜᱤᱫ ᱤᱧ ᱟᱸᱡᱚᱢ, ᱢᱟ ᱟᱸᱡᱚᱢ᱾ ᱜᱚᱢᱠᱮ ᱡᱚᱦᱟᱨ᱾ ᱛᱮᱦᱮᱧᱟᱜ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱡᱷᱟᱲᱜᱨᱟᱢ ᱨᱤᱱ ᱥᱩᱛᱨᱮᱛ, ᱯᱟᱨᱥᱮᱛ ᱥᱟᱶᱛᱮ ᱟᱠᱷᱲᱟ ᱪᱟᱪᱞᱟᱣᱤᱡ ᱜᱚᱢᱠᱮ ᱠᱚ ᱟᱨ ᱟᱸᱡᱚᱢᱤᱭᱟᱹ ᱠᱚ, ᱥᱮᱨᱮᱧᱤᱭᱟᱹ ᱠᱚ, ᱥᱟᱱᱟᱢ ᱠᱚᱴᱷᱮᱱ ᱜᱮ ᱟᱹᱞᱤᱧ ᱯᱟᱦᱴᱟ ᱠᱷᱚᱱ ᱜᱩᱱᱢᱟᱱ ᱡᱚᱦᱟᱨ ᱥᱟᱶᱛᱮ ᱥᱟᱨᱦᱟᱣ ᱞᱤᱧ ᱪᱟᱞ ᱟᱯᱮ ᱠᱟᱱᱟ᱾ ᱟᱹᱞᱤᱧᱟᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱵᱤᱫᱩ᱾ ᱛᱟᱦᱮᱸ ᱠᱟᱱᱟᱢ ᱟᱢ ᱫᱚ ᱵᱤᱫᱩ, ᱠᱷᱮᱨᱣᱟᱞ ᱠᱚᱭᱤᱡ ᱡᱤᱣᱤᱫ ᱵᱚᱸᱜᱟ᱾ ᱥᱟᱱᱟᱢ ᱠᱚ ᱟᱹᱲᱤᱥᱟᱢ ᱛᱟᱦᱮᱸᱫ, ᱢᱮᱛᱟᱢᱟᱠᱚ ᱠᱚᱝᱠᱟ᱾ ᱚᱠᱟ ᱠᱚᱨᱮᱢ ᱧᱮᱞ ᱧᱟᱢ ᱠᱷᱮᱨᱣᱟᱞ ᱠᱚᱣᱟᱜ ᱵᱤᱯᱚᱫ, ᱚᱸᱰᱮ ᱜᱮ ᱥᱮᱴᱮᱨ ᱠᱟᱛᱮᱢ ᱪᱷᱩᱴᱟᱹᱣ ᱞᱮᱱᱟ ᱟᱠᱚ ᱥᱚᱯᱚᱦᱚᱫ᱾ ᱵᱟᱠᱚ ᱠᱩᱥᱤᱭᱟᱢ ᱛᱟᱦᱮᱸᱫ ᱨᱮᱦᱚᱸ ᱟᱢ ᱫᱚᱢ ᱥᱚᱯᱚᱦᱚᱫ ᱠᱚ᱾ ᱵᱩᱜᱤ ᱵᱟᱹᱲᱤᱡ ᱠᱟᱛᱷᱟ ᱥᱟᱱᱟᱢ ᱟᱢ ᱫᱚᱢ ᱟᱛᱮᱱ ᱠᱚ᱾ ᱵᱩᱜᱤ ᱢᱮᱫ ᱛᱮ ᱫᱤᱥᱟᱹ ᱠᱟᱛᱮ ᱪᱟᱸᱫᱟᱱᱮ ᱠᱩᱥᱤᱭᱟᱫ ᱢᱮ᱾ ᱟᱢᱟᱜ ᱵᱩᱜᱤ ᱡᱩᱫᱟᱹ ᱠᱟᱛᱷᱟ ᱩᱱᱤ ᱡᱷᱚᱛᱚᱭ ᱠᱩᱞᱤ ᱠᱮᱫ ᱢᱮ᱾ ᱪᱟᱸᱫᱟᱱ ᱦᱚᱸ ᱟᱫᱚ ᱟᱢᱟᱜ ᱠᱟᱛᱷᱟ ᱨᱮᱜᱮ ᱛᱟᱦᱮᱸ ᱩᱛᱟᱹᱨ ᱮᱱᱟ᱾ ᱫᱩᱞᱟᱹᱲ ᱥᱟᱹᱜᱟᱹᱭ ᱛᱮ ᱟᱹᱵᱤᱱ ᱵᱤᱱ ᱛᱚᱯᱚᱞ ᱥᱟᱹᱨᱤᱭᱮᱱᱟ᱾ ᱟᱡ ᱫᱚ ᱠᱤᱥᱟᱹᱬ ᱦᱚᱯᱚᱱ ᱮᱨᱟ, ᱟᱢ ᱫᱚ ᱨᱮᱸᱜᱮᱡ ᱦᱚᱯᱚᱱ, ᱵᱟᱲᱟᱭ ᱠᱟᱛᱮ ᱞᱟᱜᱟ ᱠᱮᱫ ᱢᱮᱭᱟ ᱠᱚ᱾ ᱟᱫᱚ ᱩᱱ ᱡᱚᱠᱷᱚᱱ ᱵᱩᱡᱷᱟᱹᱣ ᱠᱮᱜ ᱟᱢ ᱟᱹᱰᱤ ᱟᱸᱴ, ᱛᱤᱨᱮ ᱵᱟᱱᱟᱢ ᱟᱱᱛᱮ, ᱜᱚᱜᱚᱡ ᱠᱚ ᱫᱤᱞᱞᱤ ᱟᱥᱱᱟᱢ ᱟᱢᱨᱮ ᱨᱟᱹᱜᱤ ᱠᱟᱛᱮ᱾ ᱞᱟᱜᱟ ᱥᱟᱵ ᱠᱟᱛᱮ ᱵᱤᱨ ᱛᱟᱞᱟᱨᱮ ᱟᱢ ᱠᱚ ᱛᱚᱞ ᱠᱮᱫ ᱢᱮ᱾ ᱫᱷᱚᱨᱚᱢ ᱜᱮ ᱠᱩᱞ ᱡᱤᱱᱛᱮ ᱩᱰᱩᱠ ᱠᱟᱛᱮ ᱟᱢ ᱫᱚᱭ ᱫᱩᱜ ᱠᱮᱫ ᱢᱮ᱾ ᱚᱱᱟ ᱛᱮᱜᱮ ᱟᱢᱨᱮ ᱟᱫᱚ ᱵᱚᱸᱜᱟ ᱫᱟᱲᱮ ᱵᱷᱚᱨ ᱩᱛᱟᱹᱨᱮᱱ, ᱢᱟᱨᱥᱟᱞ ᱰᱟᱦᱟᱨ ᱫᱤᱥᱟᱹ ᱞᱟᱹᱜᱤᱫ ᱛᱮ ᱵᱚᱸᱜᱟ ᱜᱮᱢ ᱛᱷᱟᱯᱚᱱ ᱮᱱ᱾ ᱥᱮᱵᱟ ᱞᱮᱵᱤᱱ ᱠᱷᱟᱱ ᱠᱚ ᱱᱟᱯᱟᱭ, ᱛᱷᱩᱢ ᱵᱤᱱ ᱪᱟᱞ ᱟᱠᱚ, ᱵᱟᱹᱲᱤᱡᱟᱜ ᱵᱟᱹᱜᱤ ᱠᱟᱛᱮ ᱟᱹᱵᱤᱱ ᱜᱮ ᱢᱟᱨᱥᱟᱞ ᱵᱤᱱ ᱩᱫᱩᱜ ᱟᱠᱚ᱾ ᱛᱷᱩᱢ ᱫᱟᱲᱮ ᱛᱮᱜᱮ ᱢᱟᱹᱱᱢᱤ ᱦᱚᱯᱚᱱ ᱦᱚᱨ ᱠᱚ ᱯᱟᱸᱡᱟ ᱧᱟᱢ, ᱚᱱᱟ ᱛᱮᱜᱮ ᱱᱤᱛᱚᱜ ᱢᱟᱹᱱᱢᱤ ᱴᱷᱮᱱ ᱱᱟᱯᱟᱭ ᱵᱮᱵᱷᱟᱨ ᱵᱤᱱ ᱧᱟᱢᱟ᱾ ᱵᱟᱹᱲᱤᱡ ᱢᱚᱱᱮ ᱵᱟᱹᱜᱤ ᱠᱟᱛᱮ ᱵᱮᱵᱷᱟᱨ ᱞᱮᱵᱤᱱ ᱠᱷᱟᱱ ᱠᱚ ᱱᱟᱯᱟᱭ, ᱢᱟᱹᱱᱢᱤ ᱠᱚᱣᱟᱜ ᱚᱱᱛᱚᱨ ᱛᱟᱞᱟᱨᱮ ᱠᱩᱭᱟᱹ ᱠᱚᱦᱚᱸ ᱵᱤᱱ ᱪᱟᱵᱟᱭ᱾ ᱡᱚᱦᱟᱨ᱾ ᱞᱚᱥᱚᱨᱟᱢ ᱵᱟᱹᱵᱩ, ᱞᱚᱥᱚᱨᱟᱢ ᱥᱚᱨᱮᱱ, ᱟᱢᱟᱜ ᱚᱲᱟᱜ ᱫᱚ ᱯᱨᱚᱛᱟᱯᱯᱩᱨ ᱡᱷᱟᱲᱜᱨᱟᱢ ᱮᱢ ᱢᱮᱱ ᱮᱫᱟ, ᱛᱚ ᱯᱨᱚᱛᱟᱯᱯᱩᱨ ᱫᱚ ᱚᱠᱟ ᱫᱷᱟᱨᱮ? ᱱᱚᱭᱟᱜᱨᱟᱢ ᱛᱷᱟᱱᱟ᱾ ᱱᱚᱭᱟᱜᱨᱟᱢ, ᱟᱪᱪᱷᱟ, ᱟᱪᱪᱷᱟ᱾ ᱱᱚᱭᱟᱜᱨᱟᱢ ᱛᱷᱟᱱᱟ, 1 ᱱᱚᱢᱵᱚᱨ ᱚᱧᱪᱚᱞ᱾ ᱟᱪᱪᱷᱟ, ᱟᱪᱪᱷᱟ᱾ ᱢᱟᱱᱚᱛᱟᱱ ᱞᱚᱥᱚᱨᱟᱢ ᱥᱚᱨᱮᱱ ᱜᱚᱢᱠᱮ, ᱵᱤᱫᱩ ᱪᱟᱸᱫᱟᱱ ᱨᱮᱱᱟᱜ ᱡᱟᱦᱟᱸ ᱠᱟᱹᱦᱱᱤ ᱵᱚᱱ ᱵᱟᱰᱟᱭᱟ, ᱚᱱᱟ ᱨᱮᱱᱟᱜ ᱜᱮ ᱟᱹᱰᱤ ᱪᱮᱦᱨᱟ ᱜᱟᱜ ᱜᱟᱵᱟᱱ ᱠᱟᱛᱮ ᱵᱤᱫᱩ ᱧᱩᱛᱩᱢ ᱚᱱᱚᱬᱦᱮ ᱛᱟᱞᱟᱛᱮ ᱟᱸᱡᱚᱢᱟᱫ ᱵᱚᱱᱟᱭ᱾ ᱢᱟᱱᱚᱛᱟᱱ ᱞᱚᱥᱚᱨᱟᱢ ᱥᱚᱨᱮᱱ ᱜᱚᱢᱠᱮ, ᱟᱭᱢᱟ ᱟᱭᱢᱟ ᱥᱟᱨᱦᱟᱣ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱥᱮᱫ ᱠᱷᱚᱱ᱾ ᱛᱟᱭᱚᱢ ᱫᱟᱨᱟᱢ ᱫᱤᱱ ᱨᱮᱦᱚᱸ ᱟᱨᱚ ᱱᱚᱝᱠᱟ ᱜᱮ ᱥᱚᱦᱚᱨ ᱥᱮᱴᱮᱨᱚᱜ ᱛᱟᱵᱚᱱᱟᱭ, ᱱᱚᱣᱟ ᱟᱸᱥ ᱫᱚᱦᱚ ᱦᱩᱭᱩᱜ ᱠᱟᱱᱟ᱾ ᱢᱟ ᱮᱱᱠᱷᱟᱱ ᱞᱚᱥᱚᱨᱟᱢ ᱵᱟᱹᱵᱩ, ᱡᱚᱦᱟᱨ ᱜᱮ᱾ ᱱᱤᱛᱚᱜ ᱫᱚᱧ ᱱᱮᱦᱚᱨᱟᱭ ᱠᱟᱱᱟ ᱚᱨᱪᱚᱱᱟ ᱦᱮᱢᱵᱨᱚᱢ, ᱢᱟᱱᱚᱛᱤᱭᱟᱹ ᱚᱨᱪᱚᱱᱟ ᱦᱮᱢᱵᱨᱚᱢ, ᱡᱟᱦᱟᱸ ᱫᱚ ᱟᱭᱟᱜ ᱫᱟᱱᱟᱝ ᱧᱩᱛᱩᱢ ᱥᱮ ᱪᱷᱚᱫᱽᱫᱚ ᱧᱩᱛᱩᱢ ᱛᱟᱭ ᱠᱩᱸᱭᱰᱤ ᱢᱤᱨᱩ, ᱠᱟᱥᱤᱯᱩᱨ, ᱯᱩᱨᱩᱞᱤᱭᱟᱹ᱾ ᱟᱭᱟᱜ ᱚᱱᱚᱬᱦᱮ ᱫᱩᱠᱷᱟᱹᱞᱤ ᱢᱚᱱᱮ᱾ ᱢᱟᱱᱚᱛᱤᱭᱟᱹ ᱚᱨᱪᱚᱱᱟ ᱦᱮᱢᱵᱨᱚᱢ, ᱢᱟ ᱮᱱᱠᱷᱟᱱ ᱟᱢᱟᱜ ᱚᱱᱚᱬᱦᱮ ᱫᱩᱠᱷᱟᱹᱞᱤ ᱢᱚᱱᱮ ᱚᱬᱦᱮ ᱠᱟᱛᱮ ᱟᱸᱡᱚᱢ ᱟᱵᱚᱱ ᱢᱮ᱾ ᱛᱮᱭᱟᱨᱮᱢ ᱛᱟᱦᱮᱱ ᱛᱟᱵᱚᱱᱟ ᱡᱚᱭᱨᱟᱢ ᱵᱮᱥᱨᱟ᱾ ᱢᱟ ᱮᱱᱠᱷᱟᱱ ᱚᱱᱚᱬᱦᱮ ᱯᱟᱲᱦᱟᱣ ᱛᱟᱵᱚᱱ᱾ ᱤᱧ ᱠᱷᱚᱱ ᱢᱟᱨᱟᱝ ᱠᱚᱫᱚ ᱤᱧᱟᱹᱜ ᱚᱛ ᱡᱚᱯᱚᱜ ᱜᱚᱰ ᱡᱚᱦᱟᱨ, ᱟᱨ ᱤᱧ ᱨᱮᱱ ᱵᱚᱭᱦᱟ ᱢᱤᱥᱤ ᱥᱮ ᱤᱧ ᱠᱷᱚᱱ ᱦᱩᱰᱤᱧ ᱠᱚᱫᱚ ᱤᱧᱟᱹᱜ ᱥᱚᱦᱟᱜ ᱫᱩᱞᱟᱹᱲ ᱪᱟᱞ ᱠᱟᱛᱮ ᱤᱧ ᱢᱤᱫᱴᱮᱡ ᱚᱱᱚᱬᱦᱮ ᱤᱧᱟᱹᱜ ᱚᱞ ᱫᱩᱠᱷᱟᱹᱞᱤ ᱢᱚᱱᱮ ᱥᱟᱱᱟᱢ ᱠᱚᱴᱷᱮᱱ ᱞᱟᱹᱭ ᱥᱚᱫᱚᱨ ᱮᱫᱟ᱾ ᱫᱩᱠᱷᱟᱹᱞᱤ ᱢᱚᱱᱮ᱾ ᱵᱤᱨ ᱵᱩᱨᱩ ᱢᱮᱱᱟᱜ ᱥᱟᱹᱢᱩᱫ ᱡᱚᱞᱟ, ᱫᱟᱨᱮ ᱵᱟᱦᱟ ᱛᱮ ᱥᱟᱡᱟᱣ ᱧᱮᱞᱚᱜ ᱟᱹᱰᱤ ᱜᱮ ᱨᱤᱞᱟᱹᱢᱟᱞᱟ᱾ ᱟᱭᱢᱟ ᱡᱟᱹᱛᱤ ᱦᱚᱲ ᱜᱮ ᱱᱚᱰᱮ ᱢᱮᱱᱟᱜ ᱛᱟᱵᱚᱱ ᱵᱟᱥᱟ᱾ ᱟᱹᱫᱤᱵᱟᱹᱥᱤ ᱦᱚᱲ ᱪᱮᱛᱟᱱ ᱨᱮ ᱢᱤᱴᱷᱟᱹᱜ ᱠᱟᱱᱟ ᱡᱚᱛᱚ ᱟᱥᱟ᱾ ᱮᱴᱟᱜ ᱡᱟᱹᱛᱤ ᱦᱚᱲ ᱢᱟ ᱛᱚᱠᱚ ᱩᱛᱱᱟᱹᱣ ᱡᱚᱝ ᱠᱟᱱᱟ, ᱥᱟᱱᱛᱟᱲ ᱦᱚᱯᱚᱱ ᱱᱤᱛ ᱦᱚᱸ ᱪᱮᱫᱟᱜ ᱯᱟᱹᱪᱷᱞᱟᱹᱣ ᱢᱮᱱᱟᱜ ᱵᱚᱱᱟ? ᱫᱤᱱᱤᱧ ᱟᱨᱡᱟᱣ ᱡᱤᱭᱚᱱ ᱠᱷᱟᱸᱰᱟᱣ ᱤᱱᱟᱹ ᱴᱩᱠᱩᱱ ᱟᱥ, ᱵᱟᱹᱫ ᱵᱟᱹᱭᱦᱟᱹᱲ ᱵᱤᱨᱤᱫ ᱦᱳᱲᱳ ᱜᱩᱦᱩᱢ ᱮᱢᱟᱱ ᱵᱚ ᱪᱟᱥ᱾ ᱚᱞᱚᱜ ᱯᱟᱲᱦᱟᱣ ᱵᱚ ᱵᱟᱹᱜᱤ ᱡᱚᱝ ᱠᱟᱱ, ᱪᱤᱠᱟᱹᱛᱮ ᱵᱚ ᱞᱟᱦᱟ? ᱵᱟᱹᱭ ᱵᱟᱹᱭ ᱛᱮ ᱦᱤᱲᱤᱧ ᱮᱫᱟ ᱵᱚ ᱥᱚᱨᱦᱟᱭ ᱯᱟᱛᱟ ᱵᱟᱦᱟ᱾ ᱟᱭᱳ ᱵᱟᱵᱟ ᱞᱟᱡ ᱪᱟᱲᱛᱮ ᱠᱟᱹᱢᱤᱭᱟᱠᱚ ᱦᱟᱥᱟ᱾ ᱟᱛᱨᱟ ᱥᱤᱠᱷᱱᱟᱹᱛ ᱦᱚᱲ ᱦᱚᱯᱚᱱ ᱪᱤᱠᱟ ᱵᱚ ᱵᱩᱡᱷᱟᱹᱣ ᱚᱞᱚᱜ ᱨᱟᱥᱟ? ᱱᱟᱪᱟᱨ ᱡᱟᱞᱟ ᱵᱟᱦᱮᱨ ᱠᱟᱹᱢᱤ ᱰᱟᱨᱦᱟᱣ ᱟᱠᱟᱱ ᱠᱚᱲᱟ ᱠᱚ, ᱨᱮᱸᱜᱮᱡ ᱡᱟᱞᱟ ᱱᱟᱢᱟᱞ ᱠᱟᱹᱢᱤ ᱜᱟᱫᱮᱞ ᱜᱟᱫᱮᱞ ᱠᱩᱲᱤ ᱠᱚ᱾ ᱫᱮᱵᱚᱱ ᱛᱤᱸᱜᱩᱱ ᱵᱚᱭᱦᱟ ᱵᱩᱦᱤᱱ ᱢᱩᱨᱩᱠ ᱵᱤᱨᱩᱫᱽ ᱨᱮ, ᱡᱚᱛᱚ ᱠᱚᱵᱚᱱ ᱥᱮᱬᱟᱭ ᱚᱞᱚᱜ ᱟᱵᱚ ᱥᱟᱶᱛᱟ ᱨᱮ᱾ ᱱᱚᱣᱟ ᱡᱚᱱᱚᱢ ᱵᱟᱨ ᱥᱤᱧ ᱜᱟᱱ ᱟᱹᱨᱥᱤ ᱞᱮᱠᱟᱜᱮ, ᱡᱚᱛᱚ ᱛᱮᱵᱚᱱ ᱱᱟᱪᱟᱨ ᱱᱤᱪᱟᱹᱲ ᱱᱤᱫᱷᱟᱹᱱᱚᱜ ᱠᱟᱱ ᱥᱟᱱᱛᱟᱲ ᱦᱚᱯᱚᱱ ᱜᱮ᱾ ᱟᱛᱳ ᱛᱟᱞᱟ ᱥᱟᱶᱦᱮᱫ ᱞᱟᱠᱪᱟᱨ ᱡᱤᱭᱟᱹᱲ ᱫᱚᱦᱚᱭᱟᱵᱚᱱ᱾ ᱥᱟᱹᱨᱤ ᱥᱟᱨᱡᱚᱢ ᱥᱟᱹᱠᱷᱤ ᱠᱟᱛᱮ ᱵᱟᱹᱲᱤᱡ ᱚᱨᱥᱚᱝ ᱥᱟᱦᱟᱭᱟᱵᱚᱱ᱾ ᱱᱚᱝᱠᱟᱱ ᱠᱟᱛᱷᱟᱧ ᱞᱟᱹᱞᱟᱹᱭ ᱠᱟᱱᱟ, ᱧᱮᱞᱚᱜᱼᱟ ᱪᱮᱠᱟᱛᱮᱫᱚᱧ ᱵᱩᱡᱷᱟᱹᱣ ᱛᱤᱧᱟ ᱱᱤᱭᱟᱹ ᱫᱩᱠ ᱢᱚᱱᱮ᱾ ᱡᱚᱦᱟᱨ᱾ ᱢᱟᱱᱚᱛᱤᱭᱟᱹ ᱚᱨᱪᱚᱱᱟ ᱦᱮᱢᱵᱨᱚᱢ ᱟᱡᱟᱜ ᱚᱱᱚᱬᱦᱮ ᱫᱩᱠᱷᱟᱹᱞᱤ ᱢᱚᱱᱮ, ᱱᱚᱣᱟ ᱚᱱᱚᱬᱦᱮ ᱛᱟᱞᱟᱛᱮ ᱟᱡᱟᱜ ᱥᱟᱶᱛᱮ ᱜᱷᱟᱨᱚᱸᱡᱽ ᱨᱮᱱᱟᱜ, ᱥᱟᱶᱛᱮ ᱱᱚᱣᱟ ᱟᱵᱚ ᱡᱟᱹᱛᱤ ᱥᱟᱶᱛᱟ ᱨᱮᱱᱟᱜ ᱡᱟᱦᱟᱸ ᱫᱚᱭᱱᱚ ᱫᱚᱥᱟ ᱥᱮ ᱫᱩᱠᱷᱟᱹᱞᱤ ᱜᱷᱚᱴᱚᱱ ᱠᱚ, ᱚᱱᱟ ᱟᱵᱚ ᱥᱟᱢᱟᱝ ᱨᱮ ᱟᱹᱰᱤ ᱱᱟᱯᱟᱭ ᱟᱭᱟᱜ ᱱᱚᱣᱟ ᱚᱱᱚᱬᱦᱮ ᱛᱟᱞᱟᱛᱮ ᱥᱟᱵ ᱨᱟᱠᱟᱵ ᱟᱠᱟᱫᱟ᱾ ᱚᱱᱟ ᱠᱷᱟᱹᱛᱤᱨ ᱢᱟᱱᱚᱛᱤᱭᱟᱹ ᱚᱨᱪᱚᱱᱟ ᱦᱮᱢᱵᱨᱚᱢ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱯᱟᱦᱴᱟ ᱟᱠᱷᱲᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱛᱟᱭᱚᱢ ᱫᱤᱱ ᱨᱮᱦᱚᱸ ᱟᱨᱚ ᱱᱚᱝᱠᱟ ᱜᱮ ᱥᱚᱦᱚᱨ ᱥᱮᱴᱮᱨᱚᱜ ᱛᱟᱵᱚᱱᱟᱭ, ᱱᱚᱣᱟ ᱜᱮ ᱟᱸᱥ ᱫᱚ ᱦᱩᱭᱩᱜ ᱠᱟᱱᱟ᱾ ᱢᱟᱱᱚᱛᱤᱭᱟᱹ ᱡᱚᱭᱚᱱᱛᱤ ᱢᱩᱨᱢᱩ, ᱵᱳᱨᱳ, ᱯᱩᱨᱩᱞᱤᱭᱟᱹ ᱠᱷᱚᱱ᱾ ᱢᱟᱱᱚᱛᱤᱭᱟᱹ ᱡᱚᱭᱚᱱᱛᱤ ᱢᱩᱨᱢᱩ, ᱟᱢᱟᱜ ᱚᱱᱚᱬᱦᱮ ᱪᱤᱨᱜᱟᱹᱞᱚᱜ ᱢᱮ ᱦᱳ ᱡᱩᱣᱟᱹᱱ᱾ ᱪᱤᱨᱜᱟᱹᱞᱚᱜ ᱢᱮ ᱦᱳ ᱡᱩᱣᱟᱹᱱ᱾ ᱢᱟᱱᱚᱛᱤᱭᱟᱹ ᱡᱚᱭᱚᱱᱛᱤ ᱢᱩᱨᱢᱩ, ᱢᱟ ᱮᱱᱠᱷᱟᱱ ᱟᱢᱟᱜ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱢᱮ᱾ ᱡᱚᱦᱟᱨ᱾ ᱛᱮᱦᱮᱧᱟᱜ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱟᱠᱟᱱ ᱥᱟᱱᱟᱢ ᱢᱟᱱᱚᱛᱟᱱ ᱢᱟᱱᱚᱛᱤᱭᱟᱹ ᱜᱚᱢᱠᱮ ᱠᱚ ᱤᱧᱟᱹᱜ ᱜᱩᱱ ᱢᱟᱱᱟᱣ ᱡᱚᱦᱟᱨ᱾ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ ᱪᱟᱞ ᱠᱟᱛᱮ ᱤᱧᱟᱹᱜ ᱚᱞ ᱢᱤᱫ ᱚᱱᱚᱬᱦᱮ ᱯᱟᱲᱦᱟᱣ ᱟᱸᱡᱚᱢ ᱟᱵᱚᱱᱟᱹᱧ᱾ ᱚᱱᱚᱬᱦᱮ ᱨᱮᱱᱟᱜ ᱧᱩᱛᱩᱢ ᱫᱚ ᱪᱤᱨᱜᱟᱹᱞᱚᱜ ᱢᱮ ᱡᱩᱣᱟᱹᱱ᱾ ᱪᱚᱞᱚ ᱛᱟᱦᱞᱮ ᱟᱸᱡᱚᱢ ᱞᱮᱜᱮ ᱵᱚᱱ ᱚᱱᱚᱬᱦᱮ ᱯᱟᱲᱦᱟᱣ᱾ ᱦᱟᱭ ᱨᱮ ᱡᱩᱣᱟᱹᱱ, ᱟᱫᱚ ᱪᱮᱫᱟᱢ ᱛᱤᱱᱟᱹᱜ ᱫᱤᱱ ᱵᱟᱢ ᱞᱮᱞᱦᱟ ᱩᱰᱟᱹᱜ? ᱥᱟᱶᱛᱟ ᱟᱢᱟᱜ ᱛᱮᱦᱮᱧ ᱱᱟᱥᱟᱣ ᱩᱡᱟᱹᱲ, ᱮᱱᱦᱚᱸ ᱛᱤᱥᱚᱢ ᱵᱷᱟᱹᱵᱤᱛ ᱩᱭᱦᱟᱹᱨ᱾ ᱨᱮᱡ ᱟᱫᱚᱜ ᱠᱟᱱ ᱟᱢᱟᱜ ᱟᱹᱭᱫᱟᱹᱨ, ᱵᱷᱤᱴᱟᱹ ᱢᱟᱹᱴᱤ ᱯᱩᱥᱤ ᱵᱟᱹᱲ ᱦᱟᱛᱟᱣ, ᱥᱮᱪᱮᱫ ᱵᱮᱜᱚᱨ ᱟᱢᱟᱜ ᱥᱚᱨᱮᱥ ᱦᱟᱹᱛᱭᱟᱹᱨ, ᱪᱮᱫ ᱛᱮ ᱢᱚᱱᱮᱜ ᱠᱟᱱ ᱥᱟᱡᱟᱣ? ᱨᱟᱹᱯᱩᱫᱚᱜ ᱠᱟᱱ ᱥᱟᱶᱛᱟ ᱥᱟᱹᱲᱤᱢ, ᱞᱚᱥᱨᱟᱜ ᱠᱟᱱᱟ ᱥᱮᱨᱣᱟ, ᱮᱱᱦᱚᱸ ᱪᱮᱫᱟᱜ ᱛᱷᱤᱨ ᱟᱢ ᱜᱮ ᱟᱹᱫᱤᱢ? ᱛᱤᱱ ᱫᱤᱱ ᱮᱢ ᱛᱟᱦᱮᱱᱟ ᱫᱩᱲᱩᱵ ᱡᱟᱨᱣᱟ? ᱟᱞᱚᱢ ᱛᱟᱦᱮᱱᱟ ᱛᱷᱤᱨ ᱡᱮᱴᱷᱟ, ᱪᱤᱨᱜᱟᱹᱞ ᱛᱟᱢ ᱢᱮ, ᱟᱜᱟᱢ ᱟᱹᱠᱷᱤᱨ ᱵᱷᱟᱹᱵᱤᱛ ᱢᱮ ᱜᱟᱹᱦᱤᱨ᱾ ᱞᱤᱪᱟᱹᱲᱚᱜ ᱠᱟᱱ ᱛᱟᱢᱟ ᱪᱮᱫᱟᱜ ᱥᱮᱪᱮᱫ? ᱡᱩᱢᱤᱫ ᱞᱟᱹᱜᱤᱫ ᱢᱚᱱᱮ ᱨᱤᱦᱤᱴ ᱢᱮᱥᱮ, ᱡᱟᱹᱛᱤ ᱥᱟᱶᱛᱟ ᱛᱚᱨᱟᱣ ᱞᱟᱹᱜᱤᱫ ᱪᱮᱴᱷᱟ ᱠᱟᱛᱮ ᱠᱷᱮᱨᱣᱟᱞ ᱦᱩᱫᱤᱥ ᱢᱮᱥᱮ, ᱯᱟᱪᱮ ᱫᱚᱵᱚᱱ ᱦᱩᱭᱩᱜᱼᱟ ᱟᱥᱤ᱾ ᱛᱟᱯᱟᱢ ᱛᱩᱯᱩᱡ ᱫᱤᱱ ᱜᱮ ᱥᱮᱴᱮᱨᱮᱱᱟ, ᱠᱷᱮᱨᱣᱟᱞ ᱵᱚᱭᱦᱟ ᱫᱮ ᱮᱵᱷᱮᱱᱚᱜ ᱢᱮ᱾ ᱟᱢᱜᱮ ᱜᱟᱹᱞᱤᱢ, ᱟᱢᱜᱮᱢ ᱢᱮᱱᱟ, ᱥᱟᱯᱲᱟᱣ ᱛᱮ ᱫᱮ ᱪᱤᱨᱜᱟᱹᱞᱚᱜ ᱢᱮ᱾ ᱦᱩᱞᱜᱟᱹᱨᱤᱭᱟᱹ ᱠᱚᱣᱟᱜ ᱦᱩᱞ ᱰᱟᱦᱟᱨ, ᱛᱚᱞᱟᱥ ᱛᱩᱱᱠᱷᱤ ᱢᱮ ᱦᱩᱫᱤᱥ ᱢᱟᱱᱛᱟᱨ, ᱡᱟᱹᱛᱤ ᱵᱤᱨᱟᱹᱫᱟᱹᱞᱤ ᱪᱮᱛᱟᱱ ᱛᱚᱸᱜᱮ ᱱᱟᱦᱟᱪᱟᱨ, ᱢᱟᱜ ᱪᱷᱟᱰᱟᱭ ᱢᱮ ᱡᱩᱣᱟᱹᱱ ᱡᱟᱨᱠᱷᱟ, ᱢᱟᱜ ᱪᱷᱟᱰᱟᱭ ᱢᱮ ᱡᱩᱣᱟᱹᱱ ᱡᱟᱨᱠᱷᱟ᱾ ᱡᱚᱦᱟᱨ᱾ ᱢᱟᱱᱚᱛᱤᱭᱟᱹ ᱡᱚᱭᱚᱱᱛᱤ ᱢᱩᱨᱢᱩ, ᱟᱡᱟᱜ ᱚᱱᱚᱬᱦᱮ ᱪᱤᱨᱜᱟᱹᱞᱚᱜ ᱢᱮ ᱦᱳ ᱡᱩᱣᱟᱹᱱ᱾ ᱥᱟᱹᱨᱤᱜᱮ ᱥᱟᱱᱟᱢ ᱠᱚᱜᱮ ᱪᱤᱨᱜᱟᱹᱞ ᱦᱩᱭᱩᱜ ᱛᱟᱵᱚᱱᱟ, ᱵᱤᱥᱮᱥ ᱠᱟᱛᱮ ᱡᱩᱣᱟᱹᱱ ᱠᱚᱜᱮ ᱟᱨᱚ ᱱᱤᱛ ᱞᱮᱠᱟᱱ ᱫᱤᱱ ᱨᱮ ᱱᱟᱣᱟ ᱠᱟᱨᱛᱮ ᱪᱤᱨᱜᱟᱹᱞ ᱦᱩᱭᱩᱜ ᱛᱟᱵᱚᱣᱟ᱾ ᱪᱮᱫᱟᱜ ᱵᱟᱝᱢᱟ ᱵᱩᱜᱤ ᱵᱟᱹᱲᱤᱡ ᱵᱤᱪᱟᱹᱨ ᱠᱟᱛᱮ ᱟᱵᱚ ᱡᱩᱫᱤ ᱵᱟᱵᱚᱱ ᱞᱟᱦᱟᱜᱼᱟ ᱥᱮ ᱵᱟᱵᱚᱱ ᱪᱤᱨᱜᱟᱹᱞᱚᱜᱼᱟ, ᱛᱟᱦᱚᱞᱮ ᱟᱵᱚᱣᱟᱜ ᱟᱜᱟᱢ ᱫᱚ ᱵᱟᱹᱲᱤᱡ ᱜᱮ ᱛᱟᱵᱚᱱᱟ᱾ ᱚᱱᱟ ᱪᱤᱨᱜᱟᱹᱞ ᱪᱮᱛᱟᱣᱱᱟ ᱟᱭᱟᱜ ᱚᱱᱚᱬᱦᱮ ᱪᱤᱨᱜᱟᱹᱞᱚᱜ ᱢᱮ ᱦᱳ ᱡᱩᱣᱟᱹᱱ ᱛᱟᱞᱟᱛᱮ ᱟᱹᱰᱤ ᱱᱟᱯᱟᱭ ᱜᱟᱜ ᱜᱟᱵᱟᱱ ᱠᱟᱛᱮ ᱞᱟᱹᱭ ᱥᱚᱫᱚᱨᱟᱜ ᱵᱚᱱᱟ᱾ ᱢᱟᱱᱚᱛᱤᱭᱟᱹ ᱡᱚᱭᱚᱱᱛᱤ ᱢᱩᱨᱢᱩ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱱᱤᱛᱚᱜ ᱫᱚᱧ ᱱᱮᱦᱚᱨᱟᱭ ᱠᱟᱱᱟ ᱯᱮᱲᱟ ᱫᱟᱫᱟ, ᱫᱟᱱᱟ ᱧᱩᱛᱩᱢ ᱠᱟᱱᱟ, ᱯᱮᱲᱟ ᱫᱟᱫᱟ, ᱡᱟᱢᱵᱚᱱᱤ, ᱡᱷᱟᱲᱜᱨᱟᱢ᱾ ᱡᱚᱦᱟᱨ ᱜᱮ᱾ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱟᱠᱟᱱ ᱚᱱᱚᱬᱦᱤᱭᱟᱹ, ᱚᱱᱚᱞᱤᱭᱟᱹ ᱠᱚ ᱥᱟᱶᱛᱮ ᱢᱟᱨᱟᱝ ᱠᱚ, ᱟᱹᱞᱤᱧᱟᱜ ᱯᱟᱦᱴᱟ ᱥᱮᱫ ᱠᱷᱚᱱ ᱟᱭᱢᱟ ᱥᱟᱨᱦᱟᱣ ᱪᱟᱞ ᱠᱟᱛᱮ ᱟᱹᱞᱤᱧᱟᱜ ᱛᱮᱦᱮᱧ ᱦᱩᱰᱤᱧ ᱢᱟᱪᱷᱟ ᱚᱱᱚᱬᱦᱮ ᱞᱤᱧ ᱯᱟᱲᱦᱟᱣ ᱟᱸᱡᱚᱢ ᱟᱵᱤᱱ ᱠᱟᱱᱟ᱾ ᱚᱱᱚᱬᱦᱮ ᱧᱩᱛᱩᱢ ᱫᱚ ᱵᱤᱪᱟᱹᱨ ᱜᱮ ᱵᱟᱯ ᱫᱷᱚᱱ᱾ ᱟᱹᱱ ᱟᱹᱨᱤ ᱢᱮᱱᱟᱜ ᱥᱟᱹᱨᱤ, ᱛᱚᱞ ᱢᱮᱱᱟᱜ ᱛᱤᱱᱟᱹᱜ ᱡᱟᱹᱨᱤ, ᱚᱠᱚᱭ ᱵᱟᱲᱟᱭ ᱚᱱᱟ ᱨᱮᱭᱟᱜ ᱵᱩᱜᱤ ᱵᱟᱹᱲᱤᱡ ᱟᱹᱨᱤᱪᱟᱹᱞᱤ? ᱢᱮᱫ ᱛᱮᱫᱚ ᱵᱚᱱ ᱧᱮᱞ ᱡᱚᱝ ᱠᱟᱱ ᱡᱩᱜᱽ ᱨᱮᱱᱟᱜ ᱛᱤᱱᱟᱹᱜ ᱦᱟᱞᱚᱛ, ᱦᱟᱞᱮ ᱰᱟᱞᱮ ᱡᱤᱵᱽ ᱡᱤᱭᱟᱹᱞᱤ, ᱡᱟᱸᱫᱮ ᱛᱟᱸᱫᱮ ᱢᱟᱹᱱᱢᱤ ᱦᱚᱯᱚᱱ, ᱱᱚᱣᱟ ᱜᱮ ᱯᱟᱞᱮ ᱥᱤᱨᱡᱚᱱᱤᱭᱟᱹ ᱮᱢ ᱪᱟᱞ ᱜᱚᱱᱚᱝ᱾ ᱦᱟᱨᱠᱮᱛ ᱥᱟᱥᱮᱛ ᱥᱟᱦᱟᱣ, ᱟᱨᱦᱚᱸ ᱥᱟᱦᱟᱣ ᱛᱤᱱᱟᱹᱜ ᱟᱱᱟᱴ, ᱮᱱᱦᱚᱸ ᱛᱟᱦᱮᱱ ᱵᱟᱧᱪᱟᱣ ᱨᱮᱱᱟᱜ ᱟᱸᱥ᱾ ᱞᱟᱦᱟ ᱪᱟᱞᱟᱜ ᱡᱟᱸᱜᱟ ᱯᱟᱹᱣᱲᱤ, ᱛᱟᱲᱟᱢ ᱞᱟᱹᱜᱤᱫ ᱟᱭᱢᱟ ᱰᱟᱦᱟᱨ, ᱚᱠᱟᱢ ᱪᱟᱞᱟᱜ ᱢᱟᱹᱱᱢᱤ ᱦᱚᱯᱚᱱ, ᱵᱟᱹᱱᱩᱜ ᱛᱟᱢ ᱡᱩᱢᱤᱫ ᱫᱟᱲᱮ, ᱵᱟᱹᱱᱩᱜ ᱛᱟᱢ ᱫᱷᱚᱱ᱾ ᱚᱞᱚᱜ ᱯᱟᱲᱦᱟᱣ ᱛᱮᱢ ᱪᱮᱸᱜᱷᱟᱜ ᱨᱮᱦᱚᱸ, ᱢᱚᱱᱮ ᱢᱚᱱᱮ ᱛᱮᱢ ᱦᱩᱫᱤᱥ ᱡᱚᱝ, ᱡᱟᱦᱟᱸ ᱢᱮᱱᱟᱜ ᱡᱤᱭᱚᱱ ᱨᱮ ᱚᱞ, ᱚᱱᱟᱜᱤᱧ ᱢᱟᱱᱟᱣ, ᱵᱤᱪᱟᱹᱨ ᱜᱮ ᱵᱟᱯ ᱫᱷᱚᱱ᱾ ᱡᱚᱦᱟᱨ ᱜᱮ ᱜᱚᱢᱠᱮ, ᱟᱹᱞᱤᱧ ᱚᱱᱚᱬᱦᱮ ᱱᱚᱰᱮ ᱜᱮ ᱢᱩᱪᱟᱹᱫ ᱠᱟᱱᱟ᱾ ᱟᱪᱪᱷᱟ ᱜᱚᱢᱠᱮ, ᱠᱟᱹᱴᱤᱡ ᱵᱟᱰᱟᱭ ᱥᱟᱱᱟᱭᱮᱫ ᱞᱮᱭᱟ, ᱢᱟᱱᱮ ᱟᱢᱟᱜ ᱯᱮᱲᱟ ᱫᱟᱫᱟ ᱧᱩᱛᱩᱢ ᱛᱮᱢ ᱮᱢ ᱟᱠᱟᱫᱟ, ᱟᱫᱚ ᱟᱢᱟᱜ ᱟᱥᱚᱞ ᱧᱩᱛᱩᱢ ᱫᱚ ᱪᱮᱫ ᱛᱟᱢ, ᱚᱱᱟ ᱠᱟᱹᱴᱤᱡ ᱮᱢ ᱞᱟᱹᱭ ᱥᱚᱫᱚᱨ ᱛᱟᱵᱚᱱᱟ᱾ ᱟᱹᱞᱤᱧᱟᱜ ᱟᱥᱚᱞ ᱧᱩᱛᱩᱢ ᱫᱚ ᱚᱱᱤᱞ ᱠᱩᱢᱟᱨ ᱴᱩᱰᱩ᱾ ᱟᱪᱪᱷᱟ, ᱡᱚᱦᱟᱨ ᱜᱮ᱾ ᱦᱮᱸ, ᱚᱲᱟᱜ ᱛᱟᱹᱞᱤᱧ ᱫᱚ ᱚᱱᱟ ᱡᱟᱢᱵᱚᱱᱤ ᱨᱮ, ᱟᱨ ᱛᱟᱦᱮᱱᱟᱞᱤᱧ ᱠᱮᱥᱯᱩᱨ ᱨᱮ᱾ ᱟᱪᱪᱷᱟ, ᱚᱱᱤᱞ ᱠᱩᱢᱟᱨ ᱴᱩᱰᱩ᱾ ᱦᱮᱸ᱾ ᱢᱟᱱᱚᱛᱟᱱ ᱯᱮᱲᱟ ᱫᱟᱫᱟ, ᱡᱟᱦᱟᱸᱭᱟᱜ ᱟᱥᱚᱞ ᱧᱩᱛᱩᱢ ᱚᱱᱤᱞ ᱠᱩᱢᱟᱨ ᱴᱩᱰᱩ, ᱟᱭᱟᱜ ᱚᱱᱚᱬᱦᱮ ᱵᱤᱪᱟᱹᱨ ᱜᱮ ᱵᱟᱛᱷᱚᱱ᱾ ᱟᱹᱰᱤ ᱪᱮᱦᱨᱟ᱾ ᱥᱟᱱᱛᱟᱲᱤ ᱚᱱᱚᱬᱦᱮ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱱᱚᱣᱟ ᱛᱟᱭᱚᱢ ᱤᱧ ᱱᱮᱦᱚᱨᱟᱭ ᱠᱟᱱᱟ